ᱟᱠᱟᱱ ᱡᱚᱛᱚ ᱨᱟᱡᱽ ᱨᱮᱱ ᱜᱮ ᱥᱮᱸᱜᱮᱞ ᱠᱟᱨᱛᱟ ᱠᱚ᱾ ᱟᱫᱚ ᱱᱚᱜᱼᱚᱭ ᱯᱩᱨᱟᱹᱯᱩᱨᱤ ᱟᱨ ᱟᱵᱚ ᱞᱟᱹᱜᱤᱫ ᱟᱫᱷᱟ ᱜᱷᱚᱱᱴᱟ ᱥᱚᱢᱚᱭ ᱢᱮᱱᱟᱜᱼᱟ᱾ ᱱᱤᱨᱚᱵ ᱥᱛᱷᱤᱛᱤ ᱦᱟᱛᱟᱣ ᱠᱟᱛᱮᱫ 1.5 ᱜᱷᱚᱱᱴᱟ ᱥᱚᱢᱚᱭ ᱟᱵᱚ ᱵᱚᱱ ᱯᱟᱨᱚᱢ ᱦᱚᱪᱚ ᱠᱮᱜᱼᱟ᱾ ᱛᱚ ᱛᱮᱦᱮᱧ ᱫᱚ ᱯᱟᱥᱮᱡ ᱚᱠᱚᱭ ᱦᱚᱸ ᱵᱟᱝ ᱠᱚ ᱥᱟᱢᱟᱝᱚᱜ ᱠᱟᱱᱟ᱾ ᱟᱫᱚ ᱨᱚᱲ ᱟᱸᱡᱚᱢᱚᱜ ᱠᱟᱱᱟ ᱪᱮ ᱵᱟᱝᱟ ᱱᱟᱦᱟᱜ? ᱟᱸᱡᱚᱢᱚᱜ ᱠᱟᱱᱟ ᱜᱚᱢᱠᱮ, ᱟᱹᱰᱤ ᱦᱚᱸ ᱜᱚᱢᱠᱮ, ᱟᱸᱡᱚᱢᱚᱜ ᱠᱟᱱᱟ ᱛᱟᱵᱤᱱ᱾ ᱦᱳᱭ, ᱟᱫᱚ ᱢᱟ ᱡᱟᱦᱟᱸᱭ ᱜᱮᱵᱚ ᱥᱟᱢᱟᱝᱚᱜ ᱢᱟ, ᱠᱟᱨᱚᱱ ᱟᱹᱞᱤᱧ ᱫᱚ ᱱᱮᱴᱣᱟᱨᱠ ᱨᱮᱭᱟᱜ ᱟᱹᱰᱤ ᱵᱮᱠᱣᱟᱨᱰ ᱡᱟᱭᱜᱟ ᱨᱮᱞᱤᱧ ᱛᱟᱦᱮᱱᱟ ᱛᱚ᱾ ᱦᱚᱞᱟ ᱟᱵᱚᱣᱟᱜ ᱜᱟᱞᱢᱟᱨᱟᱣ ᱢᱩᱪᱟᱹᱫ ᱚᱠᱛᱮ ᱨᱮ ᱥᱟᱦᱮᱵᱟᱜ ᱢᱤᱫ ᱵᱟᱨ ᱠᱟᱛᱷᱟ ᱫᱤᱥᱟᱹ ᱠᱟᱛᱮ ᱚᱱᱟ ᱠᱚᱦᱚᱸ ᱵᱚᱱ ᱞᱟᱹᱭ ᱢᱟ, ᱥᱟᱶᱛᱮ ᱛᱮ ᱟᱵᱚᱣᱟᱜ ᱨᱤᱯᱳᱨᱴ ᱫᱚ ᱱᱚᱜᱼᱚ ᱱᱚᱣᱟ ᱠᱷᱮᱨᱣᱟᱲ ᱟᱨ ᱟᱹᱫᱤᱵᱟᱹᱥᱤ ᱢᱮᱴᱟᱨ ᱤᱫᱤ ᱠᱟᱛᱮ ᱜᱟᱞᱢᱟᱨᱟᱣ ᱵᱚᱱ ᱢᱩᱪᱟᱹᱫ ᱞᱮᱜᱼᱟ᱾ ᱟᱫᱚ ᱚᱠᱚᱭ ᱡᱟᱦᱟᱸᱭ ᱢᱤᱫ ᱦᱚᱲ ᱡᱩᱫᱤ ᱥᱚᱧᱪᱟᱞᱚᱱ ᱞᱟᱹᱜᱤᱫ ᱥᱟᱢᱟᱝ ᱞᱮᱱ ᱛᱟᱵᱚᱱ ᱠᱷᱟᱡ ᱵᱮᱥ ᱦᱩᱭ ᱠᱚᱜᱼᱟ᱾ ᱱᱚᱣᱟ ᱡᱩᱢ ᱨᱮ ᱡᱚᱯᱲᱟᱣ ᱟᱠᱟᱱ ᱥᱟᱱᱟᱢ ᱥᱮᱸᱜᱮᱞ ᱠᱟᱨᱡᱚᱠᱚᱨᱛᱟ ᱠᱚ, ᱤᱧ ᱥᱚᱥᱤᱱᱚ ᱢᱟᱱᱰᱤ, ᱳᱭᱮᱥᱴ ᱵᱮᱝᱜᱚᱞ ᱥᱮᱸᱜᱮᱞ ᱴᱤᱢ ᱯᱨᱮᱥᱤᱰᱮᱱᱴ ᱯᱟᱦᱴᱟ ᱥᱮᱫ ᱠᱷᱚᱱᱟᱜ ᱟᱹᱰᱤ ᱟᱹᱰᱤ ᱜᱩᱱ ᱢᱟᱱᱟᱣ, ᱥᱟᱨᱦᱟᱣ ᱟᱨ ᱢᱟᱱᱚᱛ ᱡᱚᱦᱟᱨ᱾ ᱛᱚ, ᱱᱚᱣᱟ ᱠᱷᱮᱨᱣᱟᱲ ᱠᱚ ᱵᱟᱠᱷᱨᱟ ᱛᱮ ᱢᱤᱫᱴᱮᱱ ᱠᱤᱛᱟᱵ ᱯᱟᱲᱦᱟᱣ ᱡᱟᱦᱟᱸ ᱦᱩᱭ ᱟᱠᱟᱱᱟ, ᱚᱱᱟ ᱨᱮᱭᱟᱜ ᱜᱮ ᱵᱟᱨ ᱠᱟᱛᱷᱟ ᱟᱵᱚ ᱛᱟᱞᱟᱨᱤᱧ ᱞᱟᱹᱭ ᱥᱚᱫᱚᱨ ᱮᱫᱟ᱾ ᱟᱹᱫᱤᱢ ᱠᱷᱮᱨᱣᱟᱲ ᱠᱚᱣᱟᱜ ᱱᱟᱜᱟᱢ, ᱚᱞ ᱟᱠᱟᱫᱟᱭ ᱠᱤᱥᱛᱩ ᱢᱩᱨᱢᱩ᱾ ᱟᱫᱚ ᱯᱷᱟᱥᱴ ᱯᱟᱵᱽᱞᱤᱥ 2002, ᱚᱱᱟ ᱢᱚᱭᱩᱨᱵᱷᱚᱸᱡᱽ, ᱩᱲᱤᱥᱥᱟ ᱥᱮᱫ ᱠᱷᱚᱱ ᱜᱮ ᱦᱩᱭ ᱟᱠᱟᱱᱟ᱾ ᱛᱚ ᱚᱱᱟ ᱠᱤᱛᱟᱵ ᱨᱮ ᱡᱟᱦᱟᱸ ᱠᱟᱛᱷᱟ ᱠᱚ ᱚᱞᱚᱜ ᱠᱟᱱᱟ ᱡᱮ ᱱᱚᱣᱟ ᱥᱤᱧᱚᱛ ᱫᱤᱥᱚᱢ ᱥᱮ ᱱᱚᱣᱟ ᱵᱷᱟᱨᱚᱛ ᱫᱤᱥᱚᱢ ᱨᱮ ᱢᱟᱲᱟᱝ ᱨᱮ ᱫᱟᱬᱟ ᱫᱟᱬᱟ ᱛᱮ ᱱᱚᱣᱟᱴᱟᱜ ᱫᱤᱥᱚᱢ ᱥᱮᱫ ᱵᱚ ᱥᱮᱴᱮᱨ ᱟᱠᱟᱱ ᱛᱟᱦᱮᱱᱟ᱾ ᱛᱚ, ᱯᱟᱹᱦᱤᱞ ᱫᱚ ᱠᱷᱮᱨᱣᱟᱲ ᱞᱮᱠᱟ ᱛᱮᱜᱮ ᱟᱵᱚᱱᱟᱜ ᱩᱯᱨᱩᱢ ᱛᱟᱦᱮᱸ ᱠᱟᱱᱟ᱾ ᱱᱩᱠᱩ ᱟᱨᱡᱚ ᱟᱨ ᱚᱱᱟᱨᱡᱚ, ᱱᱚᱣᱟ ᱨᱮᱭᱟᱜ ᱡᱟᱦᱟᱸ ᱥᱨᱮᱱᱤ ᱵᱤᱵᱷᱟᱜᱽ, ᱩᱱᱤ ᱱᱟᱜᱟᱢ ᱞᱮᱠᱟᱛᱮ ᱡᱟᱦᱟᱸᱭ ᱢᱮᱱᱫᱟ, ᱟᱨᱡᱚ ᱫᱚ ᱟᱨᱭᱟᱹᱲ, ᱟᱨ ᱡᱟᱦᱟᱸᱭ ᱱᱩᱠᱩ ᱚᱱᱟᱨᱡᱚ, ᱱᱩᱠᱩ ᱫᱚ ᱠᱷᱮᱨᱣᱟᱲ ᱢᱮᱱᱛᱮ ᱩᱯᱨᱩᱢᱚᱜ ᱠᱟᱱ ᱛᱟᱦᱮᱱᱟ᱾ ᱟᱨ ᱱᱚᱣᱟ ᱠᱷᱮᱨᱣᱟᱲ ᱜᱩᱴ ᱨᱮ ᱟᱵᱚ ᱦᱚ, ᱥᱟᱱᱛᱟᱞ, ᱢᱟᱦᱞᱮ, ᱢᱩᱰᱟᱹ, ᱠᱳᱞ, ᱵᱷᱤᱞ, ᱱᱩᱠᱩ ᱥᱟᱱᱟᱢ ᱜᱮ ᱱᱚᱣᱟ ᱠᱷᱮᱨᱣᱟᱲ ᱢᱮᱱᱛᱮ ᱠᱚ ᱞᱮᱠᱷᱟᱜ ᱠᱟᱱ ᱛᱟᱦᱮᱱᱟ᱾ ᱟᱨ ᱠᱷᱮᱨᱣᱟᱲ ᱢᱩᱫᱽ, ᱢᱟᱱᱮ, ᱠᱷᱮᱨᱣᱟᱲ ᱠᱚ ᱠᱷᱚᱱ ᱦᱚᱸ ᱵᱟᱨ ᱦᱟᱹᱴᱤᱧ ᱛᱟᱦᱮᱸ ᱠᱟᱱᱟ, ᱩᱱᱤ ᱡᱟᱦᱟᱸᱭ ᱞᱟᱹᱭᱫᱟ᱾ ᱢᱤᱫᱴᱮᱱ ᱫᱚ ᱠᱷᱮᱨᱣᱟᱲ ᱟᱨ ᱢᱤᱫᱴᱮᱱ ᱫᱚ ᱫᱟᱹᱨᱭᱟᱹᱲ᱾ ᱫᱟᱹᱨᱭᱟᱹᱲ ᱢᱮᱱᱛᱮ ᱩᱱᱤ ᱚᱱᱟ ᱫᱚᱭ ᱢᱮᱱᱫᱟ ᱫᱨᱟᱵᱤᱲ᱾ ᱦᱮᱸ, ᱟᱵᱚ ᱠᱷᱮᱨᱣᱟᱲ ᱟᱨ ᱫᱨᱟᱵᱤᱲ ᱩᱱᱤᱭᱟᱜ ᱱᱟᱜᱟᱢ ᱞᱮᱠᱟᱛᱮ ᱠᱟᱛᱷᱟᱭ ᱥᱟᱵ ᱨᱟᱠᱟᱵ ᱠᱮᱫᱟ ᱵᱟᱨᱭᱟ ᱜᱚᱥᱴᱤ᱾ ᱢᱤᱫᱴᱮᱱ ᱫᱚ ᱛᱟᱢᱤᱞᱱᱟᱰᱩ, ᱠᱚᱨᱱᱟᱴᱚᱠ, ᱠᱮᱨᱟᱞᱟ, ᱚᱱᱛᱮ Recording in progress. ᱟᱨ ᱢᱤᱫᱴᱮᱱ ᱫᱚ ᱟᱵᱚ ᱱᱚᱣᱟ ᱵᱷᱟᱨᱚᱛ ᱨᱮᱱᱟᱜ ᱜᱩᱡᱽᱨᱟᱴ ᱞᱮᱠᱟᱛᱮ ᱱᱚᱣᱟ ᱫᱷᱟᱨᱮ ᱟᱵᱚ Recording stopped. Himalaya ᱵᱩᱨᱩ ᱡᱟᱯᱟᱜ ᱛᱮ ᱯᱩᱨᱵᱚ ᱱᱟᱠᱷᱟ ᱥᱮᱫ, ᱪᱷᱳᱴᱳ ᱱᱟᱜᱽᱯᱩᱨ ᱢᱟᱞᱵᱷᱩᱢᱤ ᱮᱨᱤᱭᱟ ᱥᱮᱫ ᱵᱚ ᱯᱟᱨᱚᱢ ᱦᱮᱡ ᱟᱠᱟᱱᱟ᱾ ᱱᱚᱜᱼᱚ ᱱᱚᱝᱠᱟᱱᱟᱜ ᱱᱟᱜᱟᱢ ᱚᱱᱟ ᱟᱹᱫᱤᱢ ᱠᱚᱣᱟᱜ ᱠᱷᱮᱨᱣᱟᱲ ᱱᱟᱜᱟᱢ ᱯᱚᱛᱚᱵ ᱨᱮ ᱠᱤᱨᱛᱤ ᱢᱩᱨᱢᱩ ᱥᱟᱵ ᱨᱟᱠᱟᱵ ᱟᱠᱟᱫ ᱟᱭ᱾ ᱟᱫᱚ ᱜᱚᱞᱯᱚ ᱞᱮᱠᱟᱛᱮ, ᱠᱟᱛᱷᱟ ᱠᱚ ᱞᱮᱠᱟᱛᱮ ᱦᱚᱸ ᱟᱸᱡᱚᱢ ᱧᱟᱢ ᱟᱠᱟᱱᱟ ᱡᱮ ᱵᱟᱰᱟᱭ ᱞᱟᱹᱭ ᱛᱟᱵᱚᱱᱟᱠᱚ ᱡᱮ ᱟᱵᱚ ᱫᱚ ᱠᱷᱮᱨᱣᱟᱲ ᱢᱮᱱᱛᱮᱜᱮ ᱯᱟᱹᱦᱤᱞ ᱟᱵᱚᱱᱟᱜ ᱩᱯᱨᱩᱢ ᱛᱟᱦᱮᱸ ᱠᱟᱱᱟ᱾ ᱡᱟᱨ ᱠᱟᱨᱚᱱ ᱛᱮ ᱟᱵᱚᱱᱟᱜ ᱡᱟᱦᱟᱸ ᱜᱟᱲ ᱠᱚ, ᱪᱟᱹᱭᱜᱟᱲ, ᱪᱟᱢᱯᱟᱜᱟᱲ, ᱠᱷᱟᱭᱨᱤᱜᱟᱲ, ᱱᱚᱜᱼᱚ ᱱᱚᱝᱠᱟᱱᱟᱜ ᱜᱟᱲ ᱠᱚᱨᱮᱱᱟᱜ ᱧᱩᱛᱩᱢ ᱠᱚᱦᱚᱸ ᱟᱵᱚᱱᱟᱜ ᱠᱟᱹᱦᱱᱤ ᱞᱮᱠᱟᱛᱮ ᱵᱟᱰᱟᱭ ᱧᱟᱢᱚᱜ ᱠᱟᱱᱟ᱾ ᱛᱚ, ᱱᱚᱜᱼᱚ ᱱᱚᱝᱠᱟᱱᱟᱜ ᱢᱤᱫᱴᱮᱱ ᱠᱷᱮᱨᱣᱟᱲ ᱞᱮᱠᱟᱛᱮ ᱟᱵᱚᱱᱟᱜ ᱩᱯᱨᱩᱢ ᱟᱡ ᱮ ᱵᱤᱥᱞᱮᱥᱚᱱ ᱟᱠᱟᱫᱟ᱾ ᱟᱨ ᱟᱵᱚ ᱡᱟᱦᱟᱸ ᱟᱫᱟᱨᱥ ᱧᱩᱛᱩᱢ ᱠᱚ ᱵᱟᱹᱭ ᱵᱟᱹᱭᱛᱮ ᱵᱚ ᱧᱟᱢ ᱠᱮᱫᱟ, ᱱᱚᱜᱼᱚᱭ ᱥᱟᱱᱛᱟᱞ ᱥᱮ ᱟᱹᱫᱤᱵᱟᱹᱥᱤ, ᱵᱚᱱᱚᱵᱟᱹᱥᱤ, ᱱᱚᱣᱟ ᱠᱚᱫᱚ ᱤᱱᱰᱤᱡᱤᱱᱟᱥ, ᱱᱚᱣᱟ ᱠᱚ ᱥᱟᱱᱟᱢ ᱧᱩᱛᱩᱢ ᱜᱮ ᱟᱨᱡᱚ ᱠᱷᱚᱱᱟᱜ ᱥᱮ ᱟᱨᱡᱚ ᱟᱵᱚ ᱠᱚ ᱮᱢ ᱟᱠᱟᱫ ᱵᱚᱱᱟ, ᱟᱨᱡᱚ ᱠᱚ ᱧᱩᱛᱩᱢ ᱟᱠᱟᱫ ᱵᱚᱱᱟ᱾ ᱱᱚᱜᱼᱚ ᱱᱚᱝᱠᱟᱱᱟᱜ ᱠᱟᱛᱷᱟ ᱚᱱᱟ ᱠᱤᱛᱟᱹᱵ ᱛᱟᱞᱟᱛᱮ ᱵᱟᱰᱟᱭᱚᱜ ᱠᱟᱱᱟ᱾ ᱛᱚ ᱯᱷᱮᱰᱟᱛ ᱩᱯᱨᱩᱢ ᱞᱮᱠᱟᱛᱮ ᱚᱱᱟ ᱠᱤᱛᱟᱹᱵ ᱨᱮ ᱡᱟᱦᱟᱸ ᱧᱮᱞ ᱮᱱᱟ ᱥᱮ ᱡᱟᱦᱟᱸ ᱯᱟᱲᱦᱟᱣ ᱠᱟᱛᱮ ᱵᱩᱡᱷᱟᱹᱣ ᱮᱱᱟ ᱡᱮ ᱯᱳᱭᱞᱳ ᱫᱚ ᱟᱵᱚ ᱠᱷᱮᱨᱣᱟᱲ ᱢᱮᱱᱛᱮ ᱜᱮᱵᱚ ᱩᱯᱨᱩᱢᱚᱜ ᱠᱟᱱ ᱛᱟᱦᱮᱸ ᱠᱟᱱᱟ᱾ ᱛᱚ ᱴᱷᱤᱠ ᱜᱮᱭᱟ, ᱢᱟ ᱱᱤᱱᱟᱹᱜ ᱜᱟᱱ ᱜᱮ ᱚᱱᱟ ᱠᱤᱛᱟᱹᱵ ᱠᱷᱚᱱ ᱡᱟᱦᱟᱸ ᱯᱟᱲᱦᱟᱣ ᱠᱟᱛᱮ ᱤᱧ ᱵᱟᱰᱟᱭ ᱠᱮᱫ ᱛᱟᱵᱚᱱᱟ, ᱚᱱᱟᱜᱤᱧ ᱞᱟᱹᱭ ᱥᱚᱫᱚᱨ ᱠᱮᱫ ᱛᱟᱵᱚᱱᱟ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱢᱟ ᱟᱵᱚ ᱥᱟᱦᱮᱵ ᱟᱨ ᱢᱮᱰᱟᱢ ᱥᱟᱶᱛᱮ ᱡᱚᱛᱚ ᱠᱚᱜᱮ ᱡᱚᱦᱟᱨ᱾ ᱟᱫᱚ ᱥᱚᱧᱪᱟᱞᱚᱱ ᱦᱚᱲ ᱵᱟᱹᱱᱩᱜ ᱠᱚ ᱠᱷᱟᱹᱛᱤᱨ, ᱢᱮᱱᱠᱷᱟᱱ ᱟᱣᱟᱡᱽ ᱫᱚ ᱟᱸᱡᱚᱢᱚᱜ ᱠᱟᱱ ᱜᱮ ᱛᱟᱵᱚᱱᱟ᱾ ᱟᱫᱚ ᱚᱠᱚᱭ ᱵᱟᱵᱚ ᱞᱟᱹᱭᱮᱫ ᱛᱮ, ᱟᱹᱞᱤᱧ ᱦᱚᱞᱟᱱᱟᱜ ᱠᱟᱛᱷᱟ ᱜᱮᱞᱤᱧ ᱨᱤᱯᱤᱴ ᱮᱫᱼᱟ, ᱡᱟᱦᱟᱸ ᱥᱟᱦᱮᱵ ᱟᱵᱚ ᱥᱟᱢᱟᱝ ᱨᱮᱠᱤᱱ ᱫᱚᱦᱚ ᱞᱮᱫ ᱛᱟᱦᱮᱸᱫ ᱟᱹᱫᱤᱵᱟᱹᱥᱤ ᱥᱚᱵᱫᱚ ᱪᱮᱛᱟᱱ ᱨᱮ᱾ ᱦᱚᱞᱟ ᱱᱟᱥᱮᱱᱟᱜ ᱞᱤᱧ ᱞᱟᱹᱭ ᱠᱮᱫ ᱜᱮᱭᱟ ᱟᱹᱞᱤᱧ ᱦᱚᱸ᱾ ᱱᱚᱣᱟ ᱡᱟᱦᱟᱸ ᱠᱷᱮᱨᱣᱟᱲ ᱥᱚᱵᱫᱚ ᱡᱟᱦᱟᱸ ᱢᱮᱱᱟᱜ ᱛᱟᱵᱚᱱᱟ, ᱦᱮᱸ, ᱢᱚᱝᱜᱚᱞ ᱴᱩᱰᱩ ᱜᱚᱢᱠᱮ᱾ ᱱᱮᱴᱣᱟᱨᱠ ᱥᱮ ᱪᱮᱫ ᱞᱮᱠᱟᱱᱟᱜ? ᱦᱮᱞᱳ, ᱜᱚᱢᱠᱮ, ᱟᱣᱟᱡᱽ ᱦᱤᱡᱩᱜ ᱠᱟᱱᱟ ᱛᱟᱹᱞᱤᱧ? ᱠᱚᱞ ᱦᱮᱡ ᱮᱱ ᱛᱮ ᱦᱮᱸ, ᱢᱟ ᱞᱟᱹᱭ ᱛᱟᱵᱚᱱ ᱢᱮ᱾ ᱦᱮᱸ, ᱦᱮᱸ᱾ ᱞᱟᱹᱭ ᱤᱫᱤ ᱛᱟᱵᱚᱱ ᱢᱮ᱾ ᱦᱮᱸ, ᱡᱟᱦᱟᱸ ᱠᱷᱮᱨᱣᱟᱲ ᱟᱨ ᱟᱹᱫᱤᱵᱟᱹᱥᱤ ᱥᱚᱵᱫᱚ ᱪᱮᱛᱟᱱ ᱨᱮ ᱦᱚᱞᱟ ᱵᱚ ᱪᱟᱨᱪᱟᱭᱮᱫ ᱛᱟᱦᱮᱸ ᱫᱚ, ᱱᱟᱥᱮᱱᱟᱜ ᱦᱚᱞᱟ ᱞᱤᱧ ᱞᱟᱹᱭ ᱠᱮᱫ ᱜᱮᱭᱟ, ᱛᱮᱦᱮᱧ ᱚᱱᱟ ᱠᱟᱛᱷᱟ ᱜᱮᱞᱤᱧ ᱨᱤᱯᱤᱴᱮᱜᱼᱟ᱾ ᱡᱮᱦᱮᱛᱩ ᱱᱚᱣᱟ ᱡᱟᱦᱟᱸ ᱠᱷᱮᱨᱣᱟᱲ ᱟᱲᱟᱝ ᱫᱚ ᱟᱹᱞᱤᱧ ᱦᱚᱸ ᱟᱹᱰᱤ ᱜᱤᱫᱽᱨᱟᱹ ᱠᱷᱚᱱ ᱞᱤᱧ ᱟᱸᱡᱚᱢ ᱟᱠᱟᱫᱼᱟ᱾ ᱟᱹᱞᱤᱧᱤᱡ ᱵᱟᱵᱟ ᱦᱚᱸ ᱟᱹᱞᱤᱧ ᱡᱚᱠᱷᱚᱱ ᱦᱩᱰᱤᱧ ᱞᱤᱧ ᱛᱟᱦᱮᱸ ᱡᱚᱠᱷᱚᱱ ᱞᱟᱹᱭᱟ, "ᱟᱵᱚ ᱫᱚ ᱠᱷᱮᱨᱣᱟᱲ ᱵᱚᱝᱥᱚ ᱠᱟᱱᱟ ᱵᱚᱱ" ᱢᱮᱱᱛᱮ᱾ ᱟᱨ ᱱᱚᱣᱟ ᱠᱷᱮᱨᱣᱟᱲ ᱟᱲᱟᱝ ᱨᱮᱱᱟᱝ ᱩᱯᱚᱡᱳᱜᱽ ᱡᱟᱦᱟᱸ ᱠᱚᱨᱮ ᱱᱚᱣᱟ ᱤᱭᱩᱴᱤᱞᱟᱭᱤᱡᱽ ᱟᱠᱟᱱᱟ, ᱡᱟᱦᱟᱸ ᱟᱹᱞᱤᱧ ᱱᱤᱡᱮ ᱞᱤᱧ ᱯᱟᱲᱦᱟᱣ ᱟᱠᱟᱫᱟ, ᱡᱟᱦᱟᱸ ᱟᱵᱚ ᱢᱤᱫᱴᱤᱡ ᱨᱟᱢᱫᱟᱥ ᱴᱩᱰᱩ ᱨᱮᱥᱠᱟ, ᱩᱱᱤ ᱡᱟᱦᱟᱸ ᱠᱷᱮᱨᱣᱟᱲ ᱵᱚᱝᱥᱚ ᱫᱷᱚᱨᱚᱢ ᱯᱩᱛᱷᱤ ᱚᱞ ᱟᱠᱟᱫᱼᱟ, ᱚᱱᱟ ᱯᱩᱛᱷᱤ ᱞᱤᱧ ᱯᱟᱲᱦᱟᱣ ᱟᱠᱟᱫᱟ᱾ ᱚᱱᱟ ᱯᱩᱛᱷᱤ ᱨᱮ ᱟᱵᱚ ᱥᱤᱨᱤᱡᱽ ᱨᱮᱱᱟᱜ ᱠᱟᱛᱷᱟ, ᱯᱤᱞᱪᱩ ᱦᱟᱲᱟᱢ ᱯᱤᱞᱪᱩ ᱵᱩᱲᱦᱤ ᱨᱮᱱᱟᱜ ᱠᱟᱛᱷᱟ, ᱫᱷᱟᱹᱨᱛᱤ ᱥᱤᱨᱡᱚᱱ ᱨᱮᱱᱟᱜ ᱠᱟᱛᱷᱟᱭ ᱚᱞ ᱟᱠᱟᱫᱼᱟ, ᱠᱟᱨᱟᱢ ᱵᱤᱱᱛᱤ ᱨᱮᱱᱟᱜ ᱠᱟᱛᱷᱟᱭ ᱚᱞ ᱟᱠᱟᱫᱼᱟ, ᱪᱮ ᱟᱵᱚᱨᱮᱱ ᱟᱵᱜᱮ ᱵᱚᱸᱜᱟ ᱠᱚ ᱡᱟᱦᱟᱸ ᱛᱤᱱᱟᱹᱜ ᱵᱚᱸᱜᱟ ᱠᱚ ᱢᱮᱱᱟᱜ ᱠᱚᱣᱟ ᱥᱟᱱᱛᱟᱲ ᱥᱳᱥᱟᱭᱴᱤ ᱨᱮ, ᱩᱱᱠᱩ ᱡᱮᱛᱮ ᱵᱚᱸᱜᱟ ᱠᱚᱣᱟᱜ ᱧᱩᱛᱩᱢ ᱠᱚᱭ ᱚᱞ ᱩᱛᱨᱟᱹᱣ ᱟᱠᱟᱫᱼᱟ᱾ ᱟᱫᱚ ᱚᱱᱟ ᱯᱩᱛᱷᱤ ᱨᱮᱱᱟᱜ ᱧᱩᱛᱩᱢ ᱢᱮᱱᱟᱜᱼᱟ ᱠᱷᱮᱨᱣᱟᱲ ᱵᱚᱝᱥᱚ ᱫᱷᱚᱨᱚᱢ ᱯᱩᱛᱷᱤ᱾ ᱚᱱᱠᱟᱜᱮ ᱡᱟᱦᱟᱸ ᱰᱨᱟᱢᱟ ᱯᱚᱛᱚᱵ ᱢᱤᱫᱴᱤᱡ ᱠᱷᱮᱨᱣᱟᱲ ᱯᱟᱱᱛᱷᱟ ᱫᱷᱚᱨᱚᱢ ᱱᱟᱴ, ᱚᱱᱟ ᱦᱚᱸ ᱠᱷᱮᱨᱣᱟᱲ ᱧᱩᱛᱩᱢ ᱛᱮ ᱢᱤᱫᱴᱤᱡ ᱱᱟᱴᱚᱠ ᱠᱤᱛᱟᱹᱵ ᱛᱟᱦᱮᱸ ᱠᱟᱱᱟ᱾ ᱚᱱᱠᱟᱜᱮ ᱠᱷᱮᱨᱣᱟᱲ ᱟᱲᱟᱝ, ᱡᱟᱦᱟᱸ ᱠᱤ ᱢᱤᱫᱴᱤᱡ ᱱᱚᱣᱟ ᱫᱚ ᱢᱮᱜᱟᱡᱤᱱ ᱛᱟᱦᱮᱸ ᱠᱟᱱᱟ ᱟᱹᱰᱤ ᱢᱟᱲᱟᱝ ᱨᱮ, 15-20 ᱥᱟᱞ ᱫᱚ ᱚᱱᱟ ᱠᱷᱚᱱ ᱟᱹᱰᱤ ᱢᱟᱲᱟᱝ ᱨᱮᱱᱟᱜ ᱠᱟᱛᱷᱟ ᱠᱟᱱᱟ, 30 ᱤᱭᱟᱨᱥ ᱜᱟᱱ ᱵᱤᱯᱷᱳᱨ ᱨᱮ ᱟᱹᱞᱤᱧ ᱱᱚᱣᱟ ᱢᱮᱜᱟᱡᱤᱱ ᱞᱤᱧ ᱯᱟᱲᱦᱟᱣ ᱞᱮᱜᱼᱟ, ᱡᱟᱦᱟᱸᱭ ᱫᱚ ᱢᱤᱫᱴᱤᱡ IITM Kharagpur ᱨᱤᱱᱤᱡ ᱠᱚᱲᱟᱭ ᱚᱞ ᱞᱮᱫ ᱛᱟᱦᱮᱸ ᱫᱚ᱾ ᱩᱱᱤ ᱚᱱᱟᱨᱮ ᱠᱷᱮᱨᱣᱟᱲ ᱫᱚ ᱚᱠᱚᱭ ᱠᱚ ᱠᱟᱱᱟ ᱚᱱᱟ ᱪᱮᱛᱟᱱ ᱨᱮ ᱩᱱᱤ ᱚᱞ ᱞᱮᱫ ᱛᱟᱦᱮᱸᱫ᱾ ᱩᱱᱤ ᱚᱱᱟᱨᱮ ᱚᱞ ᱞᱮᱜᱼᱟ ᱡᱮ ᱠᱷᱮᱨᱣᱟᱲ ᱢᱮᱱ ᱞᱮᱠᱷᱟᱱ ᱫᱚ ᱟᱵᱚ ᱥᱟᱱᱛᱟᱲ, ᱞᱟᱲᱠᱟ, ᱢᱟᱦᱞᱮ, ᱢᱩᱰᱟᱹ ᱱᱩᱠᱩ ᱠᱚᱵᱚ ᱵᱩᱡᱷᱟᱹᱜᱼᱟ ᱢᱮᱱᱛᱮ ᱫᱚ᱾ ᱚᱱᱟ ᱪᱮᱛᱟᱱ ᱨᱮ ᱟᱹᱰᱤ ᱢᱟᱨᱟᱝ ᱢᱤᱫᱴᱤᱡ ᱯᱮᱨᱟᱜᱨᱟᱯᱷ ᱮ ᱚᱞ ᱞᱮᱫ ᱛᱟᱦᱮᱸᱫ᱾ ᱥᱟᱱᱛᱟᱲ ᱚᱠᱟ ᱞᱮᱠᱟ ᱛᱮᱵᱚ ᱧᱩᱛᱩᱢᱮᱱᱟ ᱢᱮᱱᱛᱮ ᱫᱚ ᱚᱱᱟ ᱠᱚ᱾ ᱟᱫᱚ ᱩᱱᱤᱭᱟᱜ ᱞᱟᱹᱭ ᱞᱮᱠᱟ ᱛᱮᱦᱚᱸᱭ ᱞᱟᱹᱭ ᱞᱮᱜᱼᱟ ᱡᱮ ᱠᱷᱮᱨᱣᱟᱲ ᱢᱮᱱᱠᱷᱟᱱ ᱫᱚ ᱥᱟᱱᱛᱟᱲ, ᱞᱟᱲᱠᱟ, ᱢᱟᱦᱞᱮ, ᱢᱩᱰᱟᱹ ᱱᱩᱠᱩ ᱠᱚᱵᱚ ᱞᱟᱹᱭᱚᱜᱼᱟ, ᱢᱟᱱᱮ ᱡᱟᱦᱟᱸᱭ ᱱᱤᱛᱚᱝ ᱟᱹᱫᱤᱵᱟᱹᱥᱤ ᱵᱚ ᱞᱟᱹᱭᱚᱜ ᱠᱟᱱᱟ ᱩᱱᱠᱩ ᱫᱚ ᱠᱷᱮᱨᱣᱟᱲ ᱧᱩᱛᱩᱢ ᱛᱮᱵᱚ ᱟᱭᱰᱮᱱᱴᱤᱯᱷᱟᱭᱚᱜ ᱠᱟᱱ ᱛᱟᱦᱮᱸ ᱫᱚ᱾ ᱚᱱᱠᱟᱜᱮ ᱠᱷᱮᱨᱣᱟᱲ ᱵᱤᱨ ᱢᱤᱫᱴᱤᱡ ᱡᱟᱦᱟᱸ ᱠᱤᱛᱟᱹᱵ ᱞᱤᱧ ᱯᱟᱲᱦᱟᱣ ᱞᱮᱜᱼᱟ, ᱚᱱᱟ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱚᱞ ᱛᱟᱦᱮᱸ ᱠᱟᱱᱟ᱾ ᱚᱱᱟ ᱠᱤᱛᱟᱹᱵ ᱨᱮᱱᱟᱜ ᱧᱩᱛᱩᱢ ᱠᱷᱮᱨᱣᱟᱲ ᱵᱤᱨ ᱛᱟᱦᱮᱸ ᱠᱟᱱᱟ᱾ ᱚᱱᱠᱟᱜᱮ ᱟᱹᱰᱤᱜᱟᱱ ᱠᱞᱟᱵᱽ ᱠᱚ ᱧᱩᱛᱩᱢ ᱟᱠᱟᱫ ᱛᱟᱦᱮᱸᱫ, ᱡᱟᱦᱟᱸ ᱠᱷᱮᱨᱣᱟᱲ ᱡᱩᱢᱤᱫ ᱜᱟᱶᱛᱟ, ᱚᱱᱠᱟ ᱧᱮᱞ ᱟᱠᱟᱱᱟ᱾ ᱟᱫᱚ ᱞᱟᱹᱭ ᱜᱟᱱᱚᱜᱚᱜᱼᱟ, ᱱᱚᱣᱟ ᱠᱷᱮᱨᱣᱟᱲ ᱥᱚᱵᱫᱚ ᱫᱚ ᱟᱵᱚ ᱥᱟᱱᱛᱟᱲ ᱛᱟᱞᱟ ᱨᱮᱫᱚ ᱛᱟᱦᱮᱸ ᱟᱠᱟᱱ ᱜᱮᱭᱟ᱾ ᱢᱟᱲᱟᱝ ᱠᱷᱚᱱ ᱟᱹᱰᱤ ᱜᱟᱱ ᱠᱚ ᱟᱸᱡᱚᱢ ᱟᱠᱟᱫ ᱜᱮᱭᱟ ᱠᱚ᱾ ᱟᱨ ᱠᱷᱮᱨᱣᱟᱲ ᱢᱮᱱᱠᱷᱟᱱ ᱠᱚ ᱵᱩᱡᱷᱟᱹᱣᱟ ᱟᱵᱚ ᱟᱹᱫᱤᱵᱟᱹᱥᱤ ᱠᱟᱱᱟ ᱵᱚᱱ᱾ ᱱᱚᱣᱟ ᱦᱩᱭᱱᱟ ᱢᱤᱫᱴᱤᱡ ᱠᱟᱛᱷᱟ᱾ ᱫᱚᱥᱟᱨ ᱦᱩᱭᱱᱟ, ᱱᱤᱛᱚᱝ ᱟᱵᱚ ᱡᱟᱦᱟᱸ ᱟᱹᱫᱤᱵᱟᱹᱥᱤ ᱞᱮᱠᱟᱛᱮ ᱵᱚ ᱩᱯᱨᱩᱢᱚᱜ ᱠᱟᱱᱟ ᱜᱚᱴᱟ ᱤᱭᱟᱹᱨᱮ, ᱵᱷᱟᱨᱚᱛ ᱨᱮ, ᱱᱚᱣᱟ ᱪᱮᱛᱟᱱ ᱫᱚ ᱵᱮᱠᱛᱤᱜᱚᱛ ᱵᱷᱟᱵᱽ ᱨᱮᱦᱚᱸ ᱟᱹᱰᱤ ᱫᱷᱟᱣ ᱞᱤᱧ ᱩᱭᱦᱟᱹᱨ ᱟᱠᱟᱫᱼᱟ᱾ ᱱᱚᱛᱮ ᱦᱟᱲᱟᱢ ᱠᱚᱠᱚ ᱞᱟᱹᱭᱟ ᱠᱷᱮᱨᱣᱟᱲ ᱟᱨ ᱱᱚᱛᱮ ᱱᱤᱛᱚᱝ ᱟᱹᱫᱤᱵᱟᱹᱥᱤ, ᱚᱠᱟ ᱠᱷᱟᱱ ᱴᱷᱤᱠᱚᱜᱼᱟ ᱢᱮᱱᱛᱮ ᱫᱚ᱾ ᱟᱫᱚ ᱠᱷᱮᱨᱣᱟᱲ ᱟᱲᱟᱝ ᱫᱚ ᱟᱵᱚ ᱥᱟᱱᱛᱟᱲ ᱥᱩᱢᱩᱝ ᱨᱮᱜᱮ ᱛᱟᱦᱮᱸᱭᱮᱱᱟ, ᱟᱨ ᱡᱮᱦᱮᱛᱩ ᱟᱵᱚ ᱥᱟᱱᱛᱟᱲᱤ ᱥᱟᱦᱤᱛᱛᱚ ᱥᱮ ᱥᱟᱱᱛᱟᱲᱤ ᱥᱚᱝᱥᱠᱨᱤᱛᱤ ᱵᱷᱟᱥᱟ ᱨᱮᱱᱟᱝ ᱡᱟᱦᱟᱸ ᱞᱤᱴᱟᱨᱮᱪᱟᱨ ᱛᱟᱵᱚ ᱩᱱᱟᱹᱜ ᱵᱟᱝ ᱰᱮᱵᱷᱞᱚᱯ ᱟᱠᱟᱱᱟ ᱥᱠᱩᱞ ᱞᱮᱠᱟᱛᱮ᱾ ᱡᱩᱫᱤ ᱡᱟᱦᱟᱸ ᱵᱷᱟᱥᱟ ᱨᱮᱱᱟᱜ ᱜᱮ ᱞᱮᱝᱜᱩᱭᱮᱡᱽ ᱮᱱᱰ ᱞᱤᱴᱟᱨᱮᱪᱟᱨ ᱡᱩᱫᱤ ᱥᱠᱩᱞ ᱠᱚᱨᱮ ᱯᱟᱲᱦᱟᱣ ᱵᱟᱝ ᱦᱩᱭᱩᱜᱼᱟ, ᱮᱱᱠᱷᱟᱱ ᱟᱹᱰᱤ ᱜᱟᱱ ᱚᱱᱠᱟᱱ ᱣᱟᱨᱰᱥ ᱠᱚᱫᱚ ᱠᱟᱹᱡ ᱠᱟᱹᱡ ᱛᱮ ᱵᱤᱞᱩᱯᱛᱚᱜᱼᱟ᱾ ᱚᱱᱟ ᱫᱚ ᱪᱮᱫᱟᱜ ᱚᱱᱟ ᱪᱮᱛᱟᱱ ᱨᱮ ᱯᱟᱲᱦᱟᱣ ᱵᱟᱝ ᱦᱩᱭᱩᱜ ᱠᱷᱟᱱ, ᱨᱤᱥᱟᱨᱪ ᱵᱟᱝ ᱦᱩᱭᱩᱜᱼᱟ, ᱞᱟᱹᱯᱟᱹᱭ ᱵᱟᱝ ᱦᱩᱭᱩᱜᱼᱟ, ᱮᱱᱠᱷᱟᱱ ᱚᱱᱠᱟᱛᱮ ᱱᱤᱛᱚᱝ ᱠᱷᱮᱨᱣᱟᱲ ᱥᱚᱵᱫᱚ ᱫᱚ ᱠᱟᱹᱡ ᱠᱟᱹᱡ ᱛᱮ ᱵᱤᱞᱩᱯᱛ ᱨᱮᱭᱟᱜ ᱠᱟᱜᱟᱨ ᱨᱮ ᱦᱮᱡ ᱮᱱᱟ᱾ ᱮᱱᱠᱷᱟᱱ ᱱᱤᱛᱚᱝ ᱠᱷᱮᱨᱣᱟᱲ ᱩᱛᱯᱚᱛᱛᱤ ᱚᱠᱟ ᱦᱩᱭ ᱟᱠᱟᱱᱟ ᱢᱮᱱᱛᱮ ᱫᱚ᱾ ᱫᱚᱥᱟᱨ ᱦᱤᱥᱴᱨᱤ ᱨᱮ ᱠᱷᱮᱨᱣᱟᱲ ᱟᱱᱫᱳᱞᱚᱱ, ᱠᱷᱮᱨᱣᱟᱲ ᱟᱱᱫᱳᱞᱚᱱ ᱫᱚ ᱱᱤᱛᱚᱝ ᱦᱚᱸ ᱱᱮᱴ ᱨᱮ ᱥᱟᱨᱪ ᱞᱮᱠᱷᱟᱱ ᱫᱚ ᱧᱟᱢᱚᱜᱚᱜ ᱠᱟᱱᱟ, ᱡᱟᱦᱟᱸ ᱠᱤ ᱵᱷᱟᱜᱽᱨᱚᱛᱤ ᱢᱟᱹᱡᱷᱤᱭᱟᱜ ᱞᱤᱰᱟᱨᱥᱤᱯ ᱨᱮ ᱦᱩᱭ ᱞᱮᱱ ᱛᱟᱦᱮᱸᱫ᱾ ᱚᱱᱟ ᱥᱟᱱᱛᱟᱲ ᱠᱚᱣᱟᱜ ᱦᱚᱛᱮᱛᱮ ᱢᱤᱫᱴᱤᱡ ᱠᱷᱮᱨᱣᱟᱲ ᱟᱱᱫᱳᱞᱚᱱ ᱦᱩᱭ ᱞᱮᱱᱟ 1874 ᱟᱥᱯᱟᱥ ᱨᱮ ᱱᱚᱝᱠᱟ᱾ ᱟᱫᱚ ᱠᱷᱮᱨᱣᱟᱲ ᱡᱤᱱᱤᱥ ᱫᱚ ᱟᱵᱚ ᱟᱹᱫᱤᱵᱟᱹᱥᱤ ᱛᱟᱞᱟᱨᱮ ᱛᱟᱦᱮᱸ ᱟᱠᱟᱱ ᱜᱮᱭᱟ, ᱢᱮᱱᱠᱷᱟᱱ ᱚᱱᱟ ᱨᱮᱱᱟᱝ ᱚᱨᱤᱡᱤᱱ ᱚᱠᱟ ᱞᱮᱠᱟᱨᱮ ᱥᱚᱵᱫᱚ ᱨᱮᱱᱟᱜ ᱩᱛᱯᱚᱛᱛᱤ, ᱚᱱᱟ ᱫᱚ ᱰᱤᱴᱮᱞᱥ ᱵᱟᱝ ᱵᱟᱲᱟᱭᱚᱜ ᱠᱟᱱᱟ᱾ ᱱᱤᱛᱚᱝ ᱦᱩᱭᱩᱜ ᱠᱟᱱᱟ, ᱡᱩᱫᱤ ᱠᱷᱮᱨᱣᱟᱲ ᱟᱹᱫᱤᱵᱟᱹᱥᱤ ᱵᱚ ᱢᱚᱱᱮᱜ ᱠᱟᱱᱟ ᱟᱨ ᱟᱹᱫᱤᱵᱟᱹᱥᱤ ᱦᱚᱸ ᱱᱤᱛᱚᱝ ᱟᱹᱫᱤᱵᱟᱹᱥᱤ ᱵᱚ ᱢᱚᱱᱮᱜ ᱠᱟᱱᱟ, ᱮᱱᱠᱷᱟᱱ ᱚᱠᱟ ᱥᱚᱵᱫᱚ ᱵᱚ ᱩᱯᱡᱳᱜᱟ? ᱡᱟᱦᱟᱸ ᱥᱟᱦᱤᱛᱛᱤᱠ ᱦᱚᱞᱟ ᱱᱚᱣᱟ ᱠᱚᱥᱪᱮᱱ ᱠᱤᱱ ᱫᱚᱦᱚ ᱠᱟᱜ ᱵᱚᱱᱟ, ᱡᱮ ᱟᱹᱫᱤᱵᱟᱹᱥᱤ ᱟᱨ ᱠᱷᱮᱨᱣᱟᱲ ᱪᱮᱛᱟᱱ ᱨᱮ ᱟᱵᱚ ᱪᱮᱫ ᱨᱟᱭ ᱵᱚ ᱮᱢ ᱫᱟᱲᱮᱭᱟᱜᱼᱟ ᱢᱮᱱᱛᱮ᱾ ᱱᱚᱣᱟ ᱪᱮᱛᱟᱱ ᱨᱮ ᱟᱹᱞᱤᱧ ᱵᱮᱠᱛᱤᱜᱚᱛ ᱵᱷᱟᱵᱽ ᱛᱮᱦᱚᱸ ᱞᱤᱧ ᱧᱮᱞ ᱠᱮᱜᱼᱟ, ᱯᱩᱨᱟᱹ ᱫᱩᱱᱤᱭᱟᱹ ᱨᱮ ᱪᱮ ᱵᱷᱟᱨᱚᱛ ᱨᱮ ᱱᱤᱛᱚᱝ ᱫᱚ ᱟᱵᱚ ᱫᱚ ᱟᱹᱫᱤᱵᱟᱹᱥᱤ ᱢᱮᱱᱛᱮ ᱜᱮᱵᱚ ᱟᱭᱰᱮᱱᱴᱤᱯᱷᱟᱭᱚᱜ ᱠᱟᱱᱟ᱾ ᱱᱚᱣᱟ ᱟᱹᱫᱤᱵᱟᱹᱥᱤ ᱥᱚᱵᱫᱚ ᱫᱚ ᱦᱩᱭ ᱫᱟᱲᱮᱭᱟᱜᱼᱟ ᱮᱴᱟᱜ ᱠᱚᱠᱚ ᱮᱢ ᱟᱠᱟᱫ ᱵᱚᱱᱟ, ᱱᱚᱝᱠᱟ ᱯᱟᱞᱮ ᱱᱤᱡᱮ ᱩᱭᱦᱟᱹᱨᱚᱜᱼᱟ ᱡᱮ ᱱᱩᱠᱩ ᱫᱚᱠᱚ ᱟᱹᱫᱤᱵᱟᱹᱥᱤ ᱠᱟᱱᱟ, ᱢᱟᱱᱮ ᱵᱷᱟᱨᱚᱛ ᱨᱤᱱ ᱟᱫᱤᱠᱟᱞ ᱥᱮ ᱵᱟᱥ ᱠᱟᱨᱱᱮ ᱣᱟᱞᱟ᱾ ᱟᱨ ᱢᱤᱫ ᱚᱠᱛᱚ ᱫᱚ ᱟᱹᱫᱤᱵᱟᱹᱥᱤ ᱢᱮᱱᱠᱷᱟᱡ ᱫᱚ ᱢᱟᱱᱮ ᱟᱹᱰᱤ ᱱᱚᱝᱠᱟ ᱞᱟᱹᱭ ᱜᱟᱱᱚᱜᱼᱟ, ᱱᱤᱡᱮ ᱦᱚᱲ ᱟᱹᱫᱤᱵᱟᱹᱥᱤ ᱨᱩᱯ ᱛᱮ ᱩᱯᱨᱩᱢ ᱦᱚᱸ ᱵᱟᱝ ᱮᱢᱚᱜ ᱥᱟᱱᱟ ᱠᱚ ᱛᱟᱦᱮᱸ ᱫᱚ᱾ ᱢᱮᱱᱠᱷᱟᱱ ᱱᱤᱛᱚᱜ ᱫᱚ ᱟᱹᱫᱤᱵᱟᱹᱥᱤ ᱣᱟᱨᱰ ᱛᱮᱫᱚ ᱵᱟᱰᱟᱭᱮᱱᱟ ᱡᱮ ᱟᱹᱫᱤᱵᱟᱹᱥᱤ ᱠᱚ ᱟᱹᱰᱤ ᱵᱚ ᱰᱮᱵᱷᱞᱚᱯ ᱠᱮᱜᱼᱟ ᱵᱚ, CM, PM, ᱨᱟᱥᱴᱨᱚᱯᱚᱛᱤ ᱫᱷᱟᱹᱵᱤᱡ ᱵᱚ ᱵᱮᱱᱟᱣ ᱮᱱᱟ ᱵᱚ, ᱰᱚᱠᱴᱚᱨ ᱤᱧᱡᱤᱱᱤᱭᱟᱨ ᱵᱚ ᱵᱮᱱᱟᱣ ᱮᱱᱟ᱾ ᱟᱹᱫᱤᱵᱟᱹᱥᱤ ᱣᱟᱨᱰ ᱫᱚ ᱮᱠᱥᱮᱯᱴᱮᱰ ᱮᱱ ᱛᱟᱵᱚᱱᱟ ᱱᱚᱝᱠᱟ ᱤᱭᱟᱹ ᱠᱟᱛᱮ ᱫᱚ᱾ ᱦᱮᱞᱳ᱾ ᱦᱮᱸ ᱜᱚᱢᱠᱮ, ᱟᱸᱡᱚᱢᱚᱜ ᱠᱟᱱ ᱜᱮᱭᱟ? ᱪᱚᱞᱚ, ᱟᱸᱡᱚᱢᱚᱜ ᱠᱟᱱ ᱜᱮᱭᱟ᱾ ᱦᱮᱸ᱾ ᱟᱫᱚ ᱱᱤᱛᱚᱜ ᱡᱟᱦᱟᱸ ᱟᱹᱫᱤᱵᱟᱹᱥᱤ ᱣᱟᱨᱰ ᱫᱚ ᱱᱚᱝᱠᱟ ᱫᱤᱠᱩ ᱛᱟᱞᱟ ᱠᱚᱨᱮ ᱦᱚᱸ ᱚᱱᱠᱟ ᱯᱟᱥᱱᱟᱣ ᱟᱠᱟᱱᱟ ᱱᱤᱛᱚᱝ ᱫᱚ, ᱡᱮᱛᱮ ᱠᱚᱵᱚ ᱵᱟᱲᱟᱭ ᱫᱟᱲᱮᱭᱟᱜᱼᱟ ᱡᱮ ᱟᱹᱫᱤᱵᱟᱹᱥᱤ ᱠᱷᱟᱱ ᱫᱚ ᱱᱩᱠᱩ ᱠᱟᱱᱟ ᱠᱚ ᱢᱮᱱᱛᱮ, ᱥᱟᱱᱛᱟᱲ, ᱞᱟᱲᱠᱟ, ᱢᱟᱦᱞᱮ, ᱢᱩᱰᱟᱹ, ᱡᱟᱦᱟᱸ ᱮᱢᱟᱱ ᱛᱮᱱ ᱠᱚ ᱢᱮᱱᱟᱜ ᱵᱚᱱᱟ, ᱡᱟᱦᱟᱸ ᱠᱤ ᱥᱟᱝᱵᱤᱫᱷᱟᱱᱤᱠ ᱞᱮᱠᱟ ᱛᱮᱫᱚ, ᱠᱚᱱᱥᱴᱤᱴᱤᱭᱩᱥᱚᱱ ᱞᱮᱠᱟ ᱛᱮᱫᱚ ᱟᱵᱚ ᱚᱱᱩᱥᱩᱪᱤᱛ ᱡᱚᱱᱡᱟᱛᱤ, ᱢᱟᱱᱮ ᱡᱚᱱᱡᱟᱛᱤ ᱞᱮᱠᱟ ᱛᱮᱵᱚ ᱞᱮᱠᱷᱟᱜ ᱠᱟᱱᱟ᱾ ᱡᱚᱱᱡᱟᱛᱤ ᱣᱟᱨᱰᱥ ᱜᱮ ᱱᱤᱛᱚᱝ ᱫᱚ ᱟᱵᱚ ᱟᱹᱫᱤᱵᱟᱹᱥᱤ ᱨᱩᱯ ᱛᱮ ᱜᱚᱴᱟ ᱩᱯᱩᱡᱚᱜᱚᱜ ᱠᱟᱱᱟ, ᱟᱢ ᱯᱟᱵᱽᱞᱤᱠ ᱥᱟᱢᱟᱝ ᱨᱮ ᱜᱚᱴᱟ ᱜᱮ᱾ ᱮᱱᱠᱷᱟᱱ ᱠᱷᱮᱨᱣᱟᱲ ᱥᱚᱵᱫᱚ ᱫᱚ ᱮᱴᱟᱜ ᱡᱟᱹᱛᱤ ᱠᱚᱫᱚ ᱵᱟᱠᱚ ᱵᱩᱡᱷᱟᱹᱣ ᱫᱟᱲᱮᱭᱟᱜᱼᱟ᱾ ᱱᱤᱛᱚᱝ ᱡᱩᱫᱤ ᱵᱚ ᱞᱟᱹᱭᱟ ᱠᱷᱮᱨᱣᱟᱲ ᱠᱟᱱᱟᱞᱮ, ᱮᱱᱠᱷᱟᱱ ᱚᱱᱟ ᱢᱤᱫᱴᱤᱡ ᱵᱟᱝ ᱵᱩᱡᱷᱟᱹᱜᱼᱟ ᱚᱠᱚᱭ ᱠᱟᱱᱟ ᱠᱚ ᱠᱷᱮᱨᱣᱟᱲ᱾ ᱟᱹᱫᱤᱵᱟᱹᱥᱤ ᱢᱮᱱᱠᱷᱟᱱ ᱫᱚ ᱴᱳᱴᱟᱞ ᱠᱚ ᱴᱷᱤᱠᱟᱹᱭᱟ ᱱᱩᱠᱩ ᱠᱟᱱᱟ ᱠᱚ ᱢᱮᱱᱛᱮ, ᱥᱟᱱᱛᱟᱲ, ᱞᱟᱲᱠᱟ, ᱢᱟᱦᱞᱮ, ᱢᱩᱰᱟᱹ ᱱᱩᱠᱩ ᱠᱟᱱᱟ ᱠᱚ ᱢᱮᱱᱛᱮ ᱫᱚ ᱟᱵᱚ ᱵᱟᱲᱟᱭᱚᱜᱼᱟ ᱟᱹᱫᱤᱵᱟᱹᱥᱤ ᱛᱮᱫᱚ᱾ ᱢᱟᱱᱮ ᱟᱹᱫᱤᱵᱟᱹᱥᱤ ᱣᱟᱨᱰ ᱛᱮᱫᱚ ᱟᱵᱚ ᱛᱩᱨᱟᱱᱛ ᱵᱚ ᱟᱭᱰᱮᱱᱴᱤᱯᱷᱟᱭᱚᱜ ᱠᱟᱱᱟ᱾ ᱟᱨ ᱟᱹᱫᱤᱵᱟᱹᱥᱤ ᱣᱟᱨᱰ ᱫᱚ ᱢᱮᱱ ᱪᱷᱚᱴ ᱜᱮ ᱦᱚᱲᱮ ᱴᱷᱤᱠᱟᱹ ᱫᱟᱲᱮᱭᱟᱜᱼᱟ ᱟᱹᱫᱤᱠᱟᱞ ᱥᱮ ᱵᱟᱥ ᱠᱟᱨᱱᱮ ᱣᱟᱞᱟ, ᱚᱱᱟ ᱨᱮᱱᱟᱜ ᱢᱤᱫᱴᱤᱡ ᱢᱤᱱᱤᱝ ᱵᱩᱡᱷᱟᱹᱜ ᱠᱟᱱᱟ᱾ ᱮᱱᱠᱷᱟᱱ ᱱᱤᱡᱮ ᱦᱚᱸ ᱯᱷᱤᱞ ᱟᱵᱚ ᱡᱮ ᱟᱹᱫᱤᱵᱟᱹᱥᱤ ᱢᱟᱱᱮ ᱫᱚ ᱟᱞᱮ ᱫᱚ ᱥᱮᱫᱟᱭ ᱨᱤᱱ ᱵᱩᱱᱤᱭᱟᱹᱫᱤ ᱦᱚᱲ ᱠᱟᱱᱟᱞᱮ ᱵᱷᱟᱨᱚᱛ ᱨᱤᱱ᱾ ᱮᱱᱠᱷᱟᱱ ᱱᱚᱣᱟ ᱢᱤᱫᱴᱤᱡ ᱚᱱᱟ ᱟᱹᱫᱤᱵᱟᱹᱥᱤ ᱥᱚᱵᱫᱚ ᱨᱮ ᱢᱮᱱᱟᱜᱼᱟ᱾ ᱟᱫᱚ ᱚᱱᱟ ᱠᱷᱟᱹᱛᱤᱨ ᱟᱹᱰᱤ ᱜᱟᱱ ᱦᱚᱲ ᱮᱴᱟᱜ ᱡᱟᱹᱛᱤ ᱠᱚᱦᱚᱸ ᱠᱚ ᱪᱟᱦᱟᱣ ᱞᱮᱫ ᱛᱟᱦᱮᱸ ᱫᱚ ᱡᱮ ᱟᱵᱚ ᱫᱚ ᱟᱹᱫᱤᱵᱟᱹᱥᱤ ᱵᱟᱝ ᱢᱮᱱ ᱠᱟᱛᱮ ᱩᱱᱠᱩ ᱫᱚ ᱵᱚᱱᱵᱟᱥᱤ ᱢᱮᱱᱛᱮ ᱠᱚ ᱧᱩᱛᱩᱢ ᱠᱚᱣᱟ ᱢᱮᱱᱛᱮ ᱫᱚ ᱛᱟᱦᱮᱸ ᱠᱟᱱᱟ᱾ ᱱᱚᱣᱟ ᱵᱤᱡᱮᱯᱤᱭᱟᱜ ᱮᱡᱮᱱᱰᱟ ᱨᱮ ᱚᱱᱠᱟ ᱢᱤᱫᱴᱤᱡ ᱠᱤᱛᱟᱹᱵ ᱠᱚᱨᱮ ᱞᱤᱧ ᱧᱮᱞ ᱞᱮᱜᱼᱟ, ᱡᱟᱦᱟᱸ ᱟᱵᱚ ᱫᱚ ᱟᱹᱫᱤᱵᱟᱹᱥᱤ ᱣᱟᱨᱰ ᱫᱚ ᱵᱟᱝ ᱠᱟᱛᱮ ᱫᱚ ᱩᱱᱠᱩ ᱵᱚᱱᱵᱟᱥᱤ ᱡᱤᱱᱤᱥ ᱠᱚ ᱯᱨᱤᱯᱷᱟᱨ ᱛᱟᱦᱮᱸ ᱫᱚ᱾ ᱪᱮᱫᱟᱜ ᱩᱱᱠᱩ ᱠᱚ ᱯᱨᱤᱯᱷᱟᱨᱟ? ᱛᱟᱠᱤ ᱟᱹᱫᱤᱵᱟᱹᱥᱤ ᱛᱮ ᱟᱵᱚ ᱟᱹᱫᱤᱠᱟᱞ ᱥᱮ ᱵᱟᱥ ᱠᱟᱨᱱᱮ ᱣᱟᱞᱟ ᱡᱤᱱᱤᱥ ᱫᱟᱱᱟᱝ ᱨᱮ ᱛᱟᱦᱮᱱ ᱢᱟ ᱢᱮᱱᱛᱮ ᱫᱚ᱾ ᱮᱱᱠᱷᱟᱱ ᱵᱚᱱᱵᱟᱥᱤ ᱠᱚᱞᱭᱟᱱ ᱟᱥᱨᱚᱢ ᱢᱮᱱᱛᱮ ᱟᱹᱰᱤ ᱜᱟᱱ ᱠᱚ ᱠᱷᱩᱞᱟᱹᱣ ᱟᱠᱟᱫ ᱛᱟᱦᱮᱸᱫ ᱱᱚᱣᱟ ᱡᱟᱹᱫᱩᱜᱚᱲᱟ, ᱡᱟᱢᱥᱮᱫᱽᱯᱩᱨ ᱟᱥᱯᱟᱥ ᱨᱮ, ᱚᱱᱟ ᱠᱚᱨᱮ ᱵᱚᱱᱵᱟᱥᱤ ᱠᱚᱞᱭᱟᱱ ᱟᱥᱨᱚᱢ ᱠᱚᱠᱚ ᱠᱷᱩᱞᱟᱹᱣ ᱞᱮᱫ ᱛᱟᱦᱮᱸᱫ ᱠᱚ᱾ ᱟᱫᱚ ᱟᱹᱰᱤ ᱦᱚᱲ ᱫᱚᱠᱚ ᱪᱟᱦᱟᱣᱮᱫ ᱛᱟᱦᱮᱸᱫ ᱡᱮ ᱱᱚᱣᱟ ᱟᱹᱫᱤᱵᱟᱹᱥᱤ ᱥᱚᱵᱫᱚ ᱫᱚ ᱚᱪᱚᱜᱚᱜ ᱢᱟ ᱱᱩᱠᱩ ᱫᱚ᱾ ᱞᱮᱠᱤᱱ ᱟᱵᱚ ᱫᱚ ᱱᱚᱣᱟ ᱱᱤᱛᱚᱝ ᱫᱚ ᱜᱚᱨᱚᱵ ᱵᱚ ᱯᱷᱤᱞ ᱫᱟᱲᱮᱭᱟᱜᱼᱟ, ᱟᱹᱫᱤᱵᱟᱹᱥᱤ ᱥᱚᱵᱫᱚ ᱢᱮᱱᱛᱮ ᱜᱮ ᱵᱟᱰᱟᱭᱚᱜᱼᱟ ᱡᱮ ᱱᱚᱰᱮ ᱨᱤᱱ ᱢᱩᱞ ᱵᱟᱥᱤᱱᱫᱟ ᱦᱚᱲ ᱠᱟᱱᱟᱞᱮ᱾ ᱟᱫᱚ ᱟᱹᱫᱤᱵᱟᱹᱥᱤ ᱣᱟᱨᱰ ᱢᱮᱱᱠᱷᱟᱱ ᱫᱚ ᱟᱹᱞᱤᱧ ᱱᱤᱡᱮ ᱦᱚᱸ ᱜᱩᱰ ᱯᱷᱤᱞᱤᱝ ᱟᱹᱞᱤᱧ ᱱᱤᱡᱮ ᱛᱮᱦᱚᱸ ᱡᱮ ᱵᱟᱝ ᱵᱟᱝ, ᱱᱚᱣᱟ ᱣᱟᱨᱰ ᱨᱮᱱᱟᱜ ᱢᱤᱱᱤᱝ ᱢᱮᱱᱟᱜᱼᱟ᱾ ᱢᱤᱫ ᱚᱠᱛᱚ ᱫᱚ ᱦᱚᱲ ᱟᱹᱫᱤᱵᱟᱹᱥᱤ ᱢᱮᱢᱮᱱ ᱠᱚ ᱞᱟᱡᱟᱜ ᱛᱟᱦᱮᱸ ᱫᱚ, ᱱᱤᱡᱮ ᱵᱟᱠᱚ ᱟᱭᱰᱮᱱᱴᱤᱯᱷᱟᱭᱚᱜ ᱛᱟᱦᱮᱸᱫ ᱤᱧ ᱟᱹᱫᱤᱵᱟᱹᱥᱤ ᱠᱟᱱᱟ ᱢᱮᱱᱛᱮ᱾ ᱢᱮᱱᱠᱷᱟᱱ ᱱᱤᱛᱚᱜ ᱫᱚ ᱥᱚᱢᱚᱭ ᱵᱚᱫᱚᱞᱮᱱᱟ᱾ ᱟᱫᱚ ᱟᱹᱫᱤᱵᱟᱹᱥᱤ ᱥᱚᱵᱫ ᱱᱚᱝᱠᱟ ᱯᱨᱚᱪᱟᱞᱤᱛ ᱟᱠᱟᱱᱟ, ᱥᱛᱷᱟᱯᱤᱛ ᱡᱩᱛ ᱟᱠᱟᱱᱟ ᱥᱳᱥᱟᱭᱴᱤ ᱨᱮ᱾ ᱮᱱᱠᱷᱟᱱ ᱠᱷᱮᱨᱣᱟᱲ ᱟᱨ ᱟᱹᱫᱤᱵᱟᱹᱥᱤ ᱥᱚᱵᱫᱚ ᱡᱩᱫᱤ ᱢᱮᱱᱟ, ᱚᱠᱟ ᱛᱮᱵᱚ ᱴᱷᱤᱠᱚᱜ ᱠᱷᱟᱡ, ᱟᱫᱚ ᱟᱹᱞᱤᱧ ᱫᱚᱞᱤᱧ ᱩᱭᱦᱟᱹᱨᱟ ᱱᱤᱛᱚᱜᱟᱜ ᱤᱭᱟᱹᱨᱮ ᱱᱚᱣᱟ ᱟᱹᱫᱤᱵᱟᱹᱥᱤ ᱥᱚᱵᱫᱚ ᱜᱮ ᱴᱷᱤᱠ ᱞᱤᱧ ᱵᱩᱡᱷᱟᱹᱣᱮᱫᱼᱟ᱾ ᱮᱱᱠᱷᱟᱱ ᱡᱩᱫᱤ ᱵᱚ ᱢᱮᱱᱟ ᱚᱠᱟ ᱡᱤᱱᱤᱥ ᱵᱚ ᱯᱨᱤᱯᱷᱟᱨᱟ, ᱮᱱᱠᱷᱟᱱ ᱡᱩᱫᱤᱧ ᱩᱭᱦᱟᱹᱨᱟ ᱚᱣᱟᱱ ᱣᱟᱨᱰ ᱛᱮᱫᱚ ᱡᱮ ᱟᱹᱫᱤᱵᱟᱹᱥᱤ ᱥᱚᱵᱫ ᱜᱮ ᱴᱷᱤᱠ ᱞᱤᱧ ᱵᱩᱡᱷᱟᱹᱣᱮᱫᱼᱟ᱾ ᱟᱫᱚ ᱢᱟ ᱱᱚᱣᱟ ᱡᱤᱱᱤᱥ ᱠᱚᱫᱚ ᱚᱱᱟ ᱠᱷᱮᱛᱨᱮ ᱵᱷᱟᱥᱟ ᱥᱟᱦᱤᱛᱛᱚ ᱛᱟᱵᱚ ᱵᱟᱝ ᱰᱮᱵᱷᱞᱚᱯ ᱟᱠᱟᱱᱟ᱾ ᱟᱵᱚᱣᱟᱜ ᱡᱩᱫᱤ ᱥᱟᱱᱛᱟᱲᱤ ᱨᱟᱡᱽ ᱵᱷᱟᱥᱟ ᱜᱮ ᱵᱟᱝ ᱦᱩᱭᱩᱜᱚᱜᱼᱟ, ᱥᱠᱩᱞ ᱠᱚᱞᱮᱡᱽ ᱨᱮ ᱯᱟᱲᱦᱟᱣ ᱜᱮ ᱵᱟᱝ ᱦᱩᱭᱩᱜᱼᱟ, ᱮᱱᱠᱷᱟᱱ ᱟᱵᱚᱣᱟᱜ ᱵᱷᱟᱥᱟ ᱟᱨ ᱥᱟᱦᱤᱛᱛᱚ ᱫᱚ ᱵᱟᱭ ᱵᱤᱠᱟᱥᱚᱜᱼᱟ᱾ ᱟᱨ ᱵᱟᱭ ᱵᱤᱠᱟᱥᱚᱜ ᱠᱷᱟᱱ ᱫᱚ ᱱᱚᱝᱠᱟᱱ ᱡᱤᱱᱤᱥ ᱟᱵᱚᱣᱟᱜ ᱡᱟᱦᱟᱸ ᱛᱤᱱᱟᱹᱜ ᱥᱚᱵᱫᱚ ᱠᱚ ᱛᱟᱦᱮᱱᱟ, ᱚᱱᱟ ᱫᱚ ᱵᱤᱞᱩᱯᱛ ᱨᱮᱱᱟᱜ ᱠᱟᱜᱟᱨ ᱨᱮ ᱦᱤᱡᱩᱜᱼᱟ᱾ ᱟᱫᱚ ᱥᱟᱦᱮᱵᱽ ᱛᱤᱠᱤᱱ ᱦᱟᱢᱮᱥᱟ ᱚᱱᱟ ᱠᱷᱟᱹᱛᱤᱨ ᱥᱳᱥᱟᱭᱴᱤ ᱨᱮᱠᱤᱱ ᱞᱟᱹᱭ ᱟᱵᱚᱱ ᱠᱟᱱᱟ, ᱟᱵᱚ ᱥᱟᱨᱱᱟ ᱫᱷᱚᱨᱚᱢ ᱦᱩᱭᱩᱜ ᱫᱚᱨᱠᱟᱨ, ᱥᱚᱝᱥᱠᱨᱤᱛᱤ ᱵᱟᱧᱪᱟᱣ ᱫᱚᱨᱠᱟᱨ, ᱥᱟᱱᱛᱟᱲᱤ ᱞᱮᱝᱜᱩᱭᱮᱡᱽ ᱦᱩᱭᱩᱜ ᱫᱚᱨᱠᱟᱨ, ᱡᱟᱛᱮ ᱵᱷᱟᱥᱟ ᱥᱟᱦᱤᱛᱛᱚ ᱵᱟᱧᱪᱟᱣ ᱫᱚᱨᱠᱟᱨ᱾ ᱟᱫᱚ ᱵᱷᱟᱥᱟ ᱥᱟᱦᱤᱛᱛᱚ ᱡᱩᱫᱤ ᱵᱟᱧᱪᱟᱣᱜᱼᱟ, ᱟᱹᱰᱤᱜᱟᱱ ᱡᱤᱱᱤᱥ ᱟᱵᱚᱣᱟᱜ ᱦᱚᱸ ᱵᱟᱧᱪᱟᱣ ᱛᱟᱦᱮᱱᱟ᱾ ᱟᱫᱚ ᱢᱟ ᱜᱚᱢᱠᱮ, ᱱᱤᱭᱟᱹ ᱠᱚᱜᱮ ᱢᱮᱱ ᱠᱟᱛᱮ ᱟᱹᱞᱤᱧᱟᱜ ᱠᱟᱛᱷᱟ ᱞᱤᱧ ᱡᱤᱨᱟᱹᱣᱮᱫᱼᱟ᱾ ᱥᱮ ᱥᱟᱦᱮᱵᱽ ᱟᱨ ᱢᱮᱰᱟᱢ ᱥᱟᱶᱛᱮ ᱥᱟᱱᱟᱢ ᱠᱚ ᱫᱚᱦᱲᱟ ᱛᱮ ᱟᱹᱞᱤᱧᱟᱜ ᱜᱩᱱ ᱢᱟᱱᱟᱣ᱾ ᱟᱹᱰᱤ ᱟᱹᱰᱤ ᱥᱟᱨᱦᱟᱣ ᱢᱚᱜᱚᱞ ᱴᱩᱰᱩ ᱜᱚᱢᱠᱮ, ᱮᱠᱫᱚᱢ ᱟᱹᱰᱤ ᱠᱞᱤᱭᱟᱨ ᱥᱟᱺᱦᱤᱡ ᱟᱵᱚ ᱜᱚᱢᱠᱮ ᱡᱟᱦᱟᱸ ᱠᱟᱛᱷᱟᱭ ᱫᱚᱦᱚ ᱞᱮᱫ ᱛᱟᱵᱚᱱᱟ ᱠᱩᱠᱞᱤ ᱞᱮᱠᱟᱛᱮ ᱟᱵᱚ ᱚᱠᱟᱴᱟᱜ ᱵᱚ ᱟᱯᱱᱟᱨᱟ᱾ ᱟᱫᱚ ᱥᱟᱹᱨᱤ ᱩᱛᱟᱹᱨ ᱛᱮᱜᱮ ᱱᱤᱛᱚᱜ ᱟᱵᱚᱱᱟᱜ ᱡᱟᱦᱟᱸ ᱩᱯᱨᱩᱢ ᱟᱹᱫᱤᱵᱟᱹᱥᱤ ᱞᱮᱠᱟᱛᱮ ᱦᱩᱭ ᱥᱟᱹᱛ ᱟᱠᱟᱱᱟ, ᱱᱚᱣᱟ ᱩᱯᱨᱩᱢ ᱞᱮᱠᱟ ᱛᱮᱜᱮ ᱟᱵᱚ ᱫᱚ ᱦᱟᱸᱜ ᱱᱤᱛᱚᱜ ᱫᱚ ᱟᱯᱱᱟᱨ ᱛᱮ ᱦᱩᱭ ᱟᱵᱚᱱᱟ᱾ ᱟᱨ ᱟᱵᱚ ᱱᱚᱣᱟ ᱩᱯᱨᱩᱢ ᱛᱟᱞᱟ ᱛᱮᱜᱮ ᱟᱵᱚᱱᱟᱜ ᱥᱟᱦᱤᱛᱛᱚ, ᱟᱵᱚᱱᱟᱜ ᱚᱞ ᱵᱤᱞ ᱠᱚ ᱛᱟᱞᱟᱛᱮ ᱡᱮ ᱟᱹᱫᱤᱵᱟᱹᱥᱤ ᱫᱚ ᱠᱷᱮᱨᱣᱟᱲ ᱠᱟᱱᱟ ᱠᱚ, ᱱᱚᱜᱼᱚ ᱱᱚᱣᱟ ᱟᱵᱚ ᱵᱚ ᱯᱨᱚᱛᱤᱥᱴᱷᱟ ᱫᱟᱲᱮᱭᱟᱜ ᱠᱷᱟᱱ ᱟᱵᱚᱱᱟᱜ ᱱᱚᱣᱟ ᱠᱷᱮᱨᱣᱟᱲ ᱩᱯᱨᱩᱢ ᱦᱚᱸ ᱵᱟᱹᱭ ᱵᱟᱹᱭ ᱛᱮᱵᱚ ᱥᱟᱵ ᱨᱟᱠᱟᱵ ᱫᱟᱲᱮᱭᱟᱜᱼᱟ᱾ ᱛᱚ ᱤᱧᱟᱹᱜ ᱩᱭᱦᱟᱹᱨ, ᱟᱵᱚ ᱱᱤᱛᱚᱜ ᱫᱚ ᱟᱹᱫᱤᱵᱟᱹᱥᱤ ᱜᱮ ᱟᱯᱱᱟᱨ ᱛᱮ ᱦᱩᱭ ᱟᱵᱚᱱᱟ ᱱᱚᱣᱟ ᱠᱤᱱ ᱵᱟᱨᱭᱟ ᱧᱩᱛᱩᱢ ᱢᱩᱫᱽᱨᱮ᱾ ᱱᱤᱱᱟᱹᱜ ᱜᱟᱱ ᱜᱮ ᱤᱧᱟᱹᱜ ᱦᱚᱸ ᱱᱚᱣᱟ ᱪᱮᱛᱟᱱ ᱨᱮᱫᱚ᱾ ᱟᱪᱪᱷᱟ, ᱢᱟ ᱵᱟᱹᱠᱤ ᱜᱚᱢᱠᱮ ᱠᱚ ᱥᱮᱞᱮᱫ ᱢᱮᱱᱟᱜ ᱵᱚᱱᱟ, ᱟᱵᱚ ᱦᱚᱸ ᱟᱵᱚᱱᱟᱜ ᱩᱭᱦᱟᱹᱨ᱾ ᱱᱚᱰᱮ ᱵᱚ ᱥᱚᱫᱚᱨᱟ, ᱪᱮᱫ ᱞᱮᱠᱟ ᱵᱚ ᱩᱭᱦᱟᱹᱨ ᱫᱟ, ᱟᱵᱚ ᱛᱟᱞᱟᱨᱮ ᱛᱩᱞᱟᱹᱡᱚᱠᱷᱟ ᱦᱩᱭᱩᱜ ᱞᱟᱹᱠ ᱠᱟᱱᱟ ᱟᱵᱚᱱᱟᱜ ᱵᱤᱪᱟᱹᱨ ᱠᱮᱴᱮᱡ ᱞᱟᱹᱜᱤᱫ ᱛᱮ᱾ ᱢᱟ ᱮᱱᱠᱷᱟᱱ ᱥᱮᱞᱮᱫ ᱟᱠᱟᱱ ᱠᱚ ᱟᱸᱡᱚᱢ ᱛᱤᱭᱳᱜ ᱫᱟᱲᱮᱭᱟᱜ ᱠᱟᱱ ᱠᱷᱟᱱ ᱵᱚᱱ ᱮᱠᱟᱞ ᱛᱮᱵᱚ ᱨᱚᱲ ᱢᱟ᱾ ᱨᱚᱲ ᱞᱮᱠᱷᱟᱱ ᱜᱮ ᱟᱵᱚ ᱵᱚᱱ ᱵᱩᱡᱷᱟᱹᱣ ᱫᱟᱲᱮᱭᱟᱜᱼᱟ ᱟᱵᱚ ᱪᱮᱫ ᱞᱮᱠᱟ ᱵᱚ ᱩᱭᱦᱟᱹᱨ ᱫᱟᱲᱮᱭᱟᱜ ᱠᱟᱱᱟ᱾ ᱟᱨ ᱚᱱᱟ ᱛᱟᱞᱟᱛᱮ ᱟᱵᱚ ᱱᱚᱣᱟ ᱱᱟᱜᱟᱢ ᱦᱚᱸ ᱠᱟᱹᱴᱤᱡ ᱵᱚ ᱵᱟᱰᱟᱭ ᱛᱤᱭᱳᱜ ᱫᱟᱲᱮᱭᱟᱜᱼᱟ᱾ ᱟᱵᱚ ᱥᱮᱱᱴᱨᱟᱞ ᱞᱤᱰᱟᱨ ᱠᱚ, ᱥᱴᱮᱴ ᱞᱤᱰᱟᱨ ᱠᱚ, ᱟᱯᱱᱟᱨᱟᱜ ᱫᱤᱥᱟᱹ ᱟᱵᱚ ᱛᱟᱞᱟ ᱨᱮᱵᱚᱱ ᱥᱟᱢᱟᱝ ᱞᱮᱠᱷᱟᱱ ᱟᱹᱰᱤ ᱜᱮ ᱵᱮᱥᱚᱜᱚᱜᱼᱟ᱾ ᱱᱚᱰᱮ ᱟᱨ ᱢᱤᱫᱴᱤᱡ ᱠᱟᱛᱷᱟ ᱟᱹᱞᱤᱧᱟᱜ ᱢᱚᱱᱮ ᱨᱮ ᱦᱮᱡ ᱮᱱᱟ, ᱢᱚᱝᱜᱚᱞ ᱴᱩᱰᱩ ᱫᱚᱦᱲᱟ ᱞᱤᱧ ᱞᱟᱹᱭᱮᱫᱟ᱾ ᱡᱟᱦᱟᱸ ᱱᱚᱣᱟ ᱠᱷᱮᱨᱣᱟᱲ ᱥᱚᱵᱫᱚ ᱨᱮᱱᱟᱜ ᱯᱨᱚᱪᱚᱞᱚᱱ ᱢᱮᱱᱟᱜᱼᱟ ᱛᱟᱵᱚ, ᱱᱚᱣᱟ ᱫᱚ ᱯᱷᱤᱞᱦᱟᱞ ᱫᱚ ᱥᱟᱱᱛᱟᱲ ᱠᱚ ᱛᱟᱞᱟ ᱨᱮᱜᱮ ᱡᱟᱹᱥᱛᱤ ᱢᱮᱱᱟᱜᱼᱟ᱾ ᱱᱩᱠᱩ ᱢᱩᱰᱟᱹ ᱠᱚ, ᱢᱟᱦᱞᱮ ᱠᱚ ᱪᱮ ᱩᱨᱟᱹᱢ ᱠᱚ, ᱞᱟᱲᱠᱟ ᱠᱚ ᱛᱟᱞᱟ ᱨᱮᱫᱚ ᱟᱹᱰᱤ ᱠᱚᱢ ᱜᱮᱭᱟ᱾ ᱢᱮᱱᱠᱷᱟᱱ ᱟᱹᱫᱤᱵᱟᱹᱥᱤ ᱣᱟᱨᱰ ᱫᱚ ᱡᱮᱛᱮ ᱦᱚᱲᱟᱜ ᱥᱳᱥᱟᱭᱴᱤ ᱨᱮ ᱱᱚᱣᱟ ᱫᱚ ᱯᱨᱚᱪᱚᱞᱤᱛ ᱨᱮ ᱦᱮᱡ ᱟᱠᱟᱱᱟ ᱟᱵᱚᱣᱟᱜ᱾ ᱪᱟᱦᱮ ᱩᱨᱟᱹᱢ ᱠᱚᱠᱚ ᱦᱤᱡᱩᱜ, ᱪᱮ ᱢᱩᱰᱟᱹ ᱠᱚᱠᱚ ᱦᱤᱡᱩᱜ, ᱪᱮ ᱞᱟᱲᱠᱟ ᱠᱚᱠᱚ ᱦᱤᱡᱩᱜ, ᱴᱳᱴᱟᱞ ᱡᱟᱦᱟᱸ ᱛᱤᱱᱟᱹᱜ ᱱᱤᱛᱚᱝ ᱟᱹᱫᱤᱵᱟᱹᱥᱤ ᱢᱮᱱᱟᱜ ᱵᱚᱱᱟ, ᱴᱳᱴᱟᱞ ᱠᱚ ᱥᱟᱢᱟᱝ ᱱᱚᱣᱟ ᱟᱹᱫᱤᱵᱟᱹᱥᱤ ᱣᱟᱨᱰ ᱫᱚ ᱦᱮᱡ ᱟᱠᱟᱱᱟ᱾ ᱟᱨ ᱠᱷᱮᱨᱣᱟᱲ ᱥᱚᱵᱫᱚ ᱫᱚ ᱠᱮᱵᱚᱞ ᱥᱟᱱᱛᱟᱲ ᱥᱟᱢᱟᱝ ᱨᱮᱜᱮ ᱡᱟᱹᱥᱛᱤ ᱯᱨᱚᱪᱚᱞᱚᱱ ᱫᱚ ᱢᱮᱱᱟᱜᱼᱟ᱾ ᱮᱱᱠᱷᱟᱱ ᱡᱩᱫᱤ ᱟᱵᱚ ᱴᱳᱴᱟᱞ ᱡᱚᱱᱡᱟᱛᱤ ᱡᱩᱫᱤ ᱵᱚ ᱠᱚᱵᱷᱟᱨᱚᱜᱼᱟ ᱱᱤᱛᱚᱜ ᱮᱴ ᱯᱨᱮᱡᱮᱱᱴ ᱨᱮ, ᱮᱱᱠᱷᱟᱱ ᱟᱹᱫᱤᱵᱟᱹᱥᱤ ᱣᱟᱨᱰ ᱛᱮᱠᱷᱟᱱ ᱫᱚ ᱮᱴᱟᱜ ᱦᱚᱲ ᱠᱚᱦᱚᱸ ᱠᱚ ᱮᱠᱥᱮᱯᱴᱟ, ᱟᱞᱮ ᱞᱮ ᱟᱹᱫᱤᱵᱟᱹᱥᱤ ᱠᱟᱱᱟ ᱢᱮᱱᱛᱮ᱾ ᱡᱟᱦᱟᱸ ᱞᱮᱠᱟ ᱩᱨᱟᱹᱢ ᱠᱚ ᱢᱮᱱᱟᱜ ᱠᱚᱣᱟ, ᱪᱮ ᱞᱟᱲᱠᱟ ᱠᱚ, ᱢᱩᱰᱟᱹ ᱠᱚ ᱢᱮᱱᱟᱜ ᱠᱚᱣᱟ, ᱮᱱᱠᱷᱟᱱ ᱟᱹᱫᱤᱵᱟᱹᱥᱤ ᱣᱟᱨᱰ ᱫᱚ ᱟᱵᱚ ᱡᱟᱦᱟᱸ ᱛᱤᱱᱟᱹᱜ ᱜᱮ ᱢᱮᱱᱟᱜ ᱵᱚᱱᱟ ᱟᱹᱫᱤᱵᱟᱹᱥᱤ ᱡᱚᱱᱡᱟᱛᱤ ᱠᱚ, ᱱᱩᱠᱩ ᱛᱟᱞᱟᱨᱮ ᱚᱞᱨᱮᱰᱤ ᱮᱠᱥᱮᱯᱴᱮᱰ ᱡᱩᱛ ᱟᱠᱟᱱᱟ ᱛᱟᱵᱚᱱ᱾ ᱟᱨ ᱠᱷᱮᱨᱣᱟᱲ ᱫᱚ ᱡᱚᱛᱚ ᱦᱚᱲ ᱥᱟᱢᱟᱝ ᱨᱮ ᱩᱱᱟᱹᱜ ᱯᱨᱚᱪᱚᱞᱚᱱ ᱨᱮ ᱵᱟᱹᱱᱩᱜ ᱟᱱᱟ, ᱠᱮᱵᱚᱞ ᱥᱟᱱᱛᱟᱲ ᱠᱚ ᱥᱟᱢᱟᱝ ᱨᱮ ᱢᱮᱱᱟᱜᱼᱟ᱾ ᱚᱱᱟ ᱦᱚᱸ ᱢᱤᱫᱴᱤᱡ ᱯᱚᱭᱮᱱᱴ ᱞᱤᱧ ᱩᱭᱦᱟᱹᱨᱟ ᱡᱮ ᱟᱹᱫᱤᱵᱟᱹᱥᱤ ᱣᱟᱨᱰ ᱜᱮ ᱴᱷᱤᱠᱚᱜᱼᱟ ᱢᱮᱱᱛᱮ ᱫᱚ, ᱤᱡᱤᱞᱤ ᱡᱚᱛᱚ ᱠᱚ ᱮᱠᱥᱮᱯᱴᱟ ᱟᱨ ᱮᱴᱟᱜ ᱡᱟᱹᱛᱤ ᱦᱚᱸ ᱤᱡᱤᱞᱤ ᱠᱚ ᱩᱨᱩᱢ ᱫᱟᱲᱮᱭᱟᱵᱚᱱᱟ, ᱟᱭᱰᱮᱱᱴᱤᱯᱷᱟᱭ ᱫᱟᱲᱮᱭᱟᱵᱚᱱᱟ᱾ ᱢᱟ ᱠᱟᱛᱷᱟ ᱞᱤᱧ ᱢᱩᱪᱟᱹᱫ ᱠᱮᱜᱼᱟ, ᱫᱚᱦᱲᱟ ᱛᱮ ᱡᱚᱦᱟᱨ᱾ ᱟᱨ ᱢᱚᱝᱜᱚᱞ ᱴᱩᱰᱩ ᱜᱚᱢᱠᱮ, ᱟᱹᱰᱤ ᱠᱞᱤᱭᱟᱨ ᱯᱚᱭᱮᱱᱴ ᱛᱟᱞᱟᱛᱮ ᱟᱵᱚ ᱡᱮ ᱟᱹᱫᱤᱵᱟᱹᱥᱤ ᱟᱹᱰᱤ ᱵᱮᱥ ᱜᱮ ᱚᱱᱟ ᱨᱮᱭᱟᱜ ᱮᱠᱥᱟᱢᱯᱮᱞ ᱠᱮ ᱥᱟᱛ ᱥᱮ ᱚᱱᱟ ᱨᱮᱭᱟᱜ ᱵᱤᱥᱛᱟᱨ ᱥᱚᱨᱴ ᱛᱮ ᱮᱠᱫᱚᱢ ᱡᱟᱥᱴ ᱟᱹᱰᱤ ᱪᱮᱦᱨᱟᱭ ᱞᱟᱹᱭᱟᱫ ᱵᱚᱱᱟ᱾ ᱛᱚ ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱢᱚᱝᱜᱚᱞ ᱴᱩᱰᱩ ᱜᱚᱢᱠᱮ᱾ ᱦᱮᱞᱳ᱾ ᱦᱮᱸ, ᱦᱮᱞᱳ, ᱟᱸᱡᱚᱢᱚᱜ ᱠᱟᱱᱟ ᱜᱚᱢᱠᱮ᱾ ᱱᱤᱛᱚᱜ ᱥᱮᱞᱮᱫ ᱟᱠᱟᱱ ᱫᱤᱥᱚᱢ ᱜᱚᱢᱠᱮ ᱥᱟᱞᱠᱷᱟᱱ ᱢᱩᱨᱢᱩ, ᱚᱱᱟ ᱥᱟᱞᱟᱜ ᱛᱮ ᱥᱟᱱᱟᱢ ᱥᱟᱛ ᱯᱨᱚᱫᱮᱥ ᱨᱤᱱ ᱥᱮᱸᱜᱮᱞ ᱠᱟᱨᱢᱚᱠᱚᱨᱛᱟ ᱠᱚ ᱟᱹᱞᱤᱧᱟᱜ ᱞᱟᱥᱟᱲᱦᱮᱫ ᱡᱚᱦᱟᱨ᱾ ᱟᱹᱞᱤᱧ ᱢᱟᱱ ᱦᱤᱨᱚᱱᱭᱚ ᱦᱮᱢᱵᱨᱚᱢ, ᱳᱰᱤᱥᱟ, ᱰᱤᱥᱴᱨᱤᱠᱴ ᱠᱮᱣᱚᱱᱡᱷᱚᱨ ᱟᱨ ᱵᱞᱚᱠ ᱫᱚ ᱡᱷᱩᱢᱯᱩᱨᱟ᱾ ᱟᱫᱚ ᱜᱚᱢᱠᱮ ᱢᱟ ᱟᱹᱰᱤ ᱜᱟᱱ ᱠᱟᱛᱷᱟ ᱟᱵᱚ ᱴᱷᱮᱱ ᱟᱹᱜᱩᱭᱮᱫᱟᱭ ᱟᱨ ᱪᱮᱫ ᱵᱚᱱᱟᱣᱤ᱾ ᱟᱨ ᱟᱵᱚ ᱥᱚᱢᱟᱡᱽ ᱨᱮ ᱱᱚᱝᱠᱟ ᱟᱹᱰᱤᱜᱟᱱ ᱞᱮᱠᱟᱱ ᱯᱨᱚᱛᱷᱟ ᱢᱮᱱᱟᱜ ᱜᱮᱭᱟ᱾ ᱛᱚ ᱚᱱᱟ ᱯᱨᱚᱛᱷᱟ ᱠᱚ ᱨᱮᱭᱟᱜ ᱫᱚ ᱱᱚᱝᱠᱟᱱᱟᱜ ᱞᱳᱠ ᱞᱳᱪᱚᱱ ᱫᱚ ᱵᱟᱭ ᱦᱮᱡ ᱟᱠᱟᱱᱟ, ᱟᱨ ᱚᱱᱟ ᱨᱮᱭᱟᱜ ᱛᱚᱨᱡᱚᱢᱟ ᱦᱚᱸ ᱟᱵᱚ ᱥᱟᱱᱛᱟᱲ ᱥᱚᱢᱟᱡᱽ ᱨᱮ ᱵᱟᱭ ᱛᱚᱨᱡᱚᱢᱟᱜ ᱠᱟᱱᱟ᱾ ᱡᱟᱦᱟᱸᱭ ᱡᱟᱦᱟᱸ ᱴᱚᱴᱷᱟ ᱨᱮ ᱢᱮᱱᱟᱜ ᱵᱚᱱᱟ, ᱚᱱᱟ ᱴᱚᱴᱷᱟ ᱨᱮᱜᱮ ᱚᱱᱠᱟ ᱵᱚ ᱵᱟᱲᱟᱭ ᱡᱚᱝ ᱠᱟᱱᱟ ᱟᱨ ᱚᱱᱠᱟ ᱚᱱᱩᱥᱟᱨ ᱵᱚ ᱠᱟᱹᱢᱤᱭᱮᱫᱼᱟ᱾ ᱟᱨ ᱦᱤᱴᱟᱝ ᱡᱷᱟᱲᱟᱝ ᱱᱚᱝᱠᱟ ᱜᱮ ᱢᱮᱱᱟᱜ ᱵᱚᱱᱟ᱾ ᱛᱚ ᱡᱚᱛᱚ ᱠᱷᱮᱛᱨᱚ ᱨᱮᱜᱮ ᱚᱱᱠᱟ ᱢᱮᱱᱟᱜᱼᱟ᱾ ᱟᱫᱚ ᱱᱚᱣᱟ ᱠᱚᱨᱮ ᱫᱚ ᱚᱱᱟ ᱦᱤᱥᱴᱨᱤ ᱠᱚᱨᱮ ᱪᱤ ᱱᱚᱣᱟ ᱤᱭᱟᱹ ᱠᱚᱨᱮ ᱯᱟᱲᱦᱟᱣ ᱵᱟᱲᱟ ᱞᱮᱠᱷᱟᱱ, ᱪᱤ ᱱᱚᱣᱟ ᱩᱲᱤᱭᱟᱹ ᱠᱚ ᱯᱟᱲᱦᱟᱣ ᱵᱟᱲᱟ ᱞᱮᱠᱷᱟᱱ, ᱟᱠᱚᱣᱟᱜ ᱡᱟᱹᱛᱤ ᱵᱷᱤᱛᱤ ᱠᱚᱫᱚ ᱩᱲᱤᱭᱟᱹ ᱠᱚ ᱨᱮᱭᱟᱜ ᱠᱚᱫᱚ, ᱟᱫᱚ ᱱᱚᱣᱟ ᱠᱚ ᱦᱤᱱᱫᱩ ᱥᱚᱢᱟᱡᱽ ᱨᱮᱫᱚ ᱟᱠᱚ ᱡᱟᱹᱛᱤ ᱵᱷᱤᱛᱨᱤ ᱫᱚ ᱡᱮᱛᱮ ᱵᱮᱲᱮ ᱢᱟᱲᱟᱝ ᱢᱟ ᱚᱱᱠᱟ ᱡᱟᱹᱛᱤ ᱢᱟ ᱵᱟᱭ ᱛᱟᱦᱮᱸ ᱠᱟᱱᱟ, ᱡᱮᱛᱮ ᱵᱮᱲᱮ ᱨᱟᱡᱟ ᱨᱟᱡᱽᱣᱟᱲᱟ ᱥᱟᱥᱚᱱ ᱦᱮᱡ ᱮᱱᱟ, ᱩᱱ ᱜᱷᱟᱹᱲᱤᱡ ᱜᱮ ᱟᱠᱚ ᱡᱟᱹᱛᱤ ᱵᱷᱤᱛᱨᱤ ᱠᱚ ᱥᱨᱤᱥᱴᱤ ᱠᱮᱜᱼᱟ᱾ ᱵᱨᱟᱦᱢᱚᱬ, ᱵᱳᱭᱥᱚᱢᱵᱚ, ᱥᱩᱫᱨᱚ, ᱠᱷᱮᱛᱨᱤᱭᱚ, ᱚᱱᱠᱟ ᱠᱚ ᱠᱚᱨᱟᱣ ᱠᱮᱜᱼᱟ᱾ ᱡᱩᱫᱤ ᱟᱵᱚ ᱠᱷᱮᱨᱣᱟᱲ ᱵᱚᱝᱥᱚ ᱥᱮ ᱠᱷᱮᱛᱨᱤᱭᱚ ᱵᱚᱝᱥᱚ ᱥᱮ ᱪᱮᱫ ᱞᱮᱠᱟ ᱵᱚᱱ ᱢᱮᱱ ᱦᱚᱪᱚᱭᱮᱜᱼᱟ, ᱛᱚ ᱟᱠᱚᱣᱟᱜ ᱠᱷᱮᱛᱨᱤᱭᱚ ᱵᱚᱝᱥᱚ ᱨᱮᱫᱚ ᱟᱠᱚ ᱫᱚ ᱨᱟᱡᱟ ᱡᱟᱦᱟᱸᱭ ᱠᱚ, ᱩᱱᱠᱩ ᱫᱚ ᱠᱷᱮᱛᱨᱤᱭᱚ ᱵᱚᱝᱥᱚ᱾ ᱟᱨ ᱵᱨᱟᱦᱢᱚᱬ ᱵᱚᱝᱥᱚ ᱡᱟᱦᱟᱸᱭ ᱠᱚ ᱵᱚᱸᱜᱟ ᱵᱩᱨᱩᱭᱟ, ᱩᱱᱠᱩ ᱫᱚ ᱵᱨᱟᱦᱢᱚᱬ ᱵᱚᱝᱥᱚ᱾ ᱥᱩᱫᱨᱚ ᱫᱚ ᱡᱟᱦᱟᱸᱭ ᱠᱚ ᱪᱟᱥᱵᱟᱥᱟ, ᱩᱱᱠᱩ ᱠᱚ ᱥᱩᱫᱨᱚ ᱵᱚᱝᱥᱚ ᱠᱚ ᱠᱟᱱᱟ ᱠᱚ᱾ ᱟᱨ ᱡᱟᱦᱟᱸᱭ ᱱᱤᱢᱱᱚ ᱥᱛᱚᱨ ᱨᱮ ᱡᱟᱦᱟᱸᱭ ᱠᱚ ᱛᱟᱦᱮᱱᱟ, ᱩᱱᱠᱩ ᱫᱚ ᱵᱟᱝ, ᱵᱳᱭᱥᱚᱢᱚ ᱡᱟᱦᱟᱸᱭ ᱠᱚ ᱢᱮᱱᱟᱜ ᱠᱚᱣᱟ, ᱩᱱᱠᱩ ᱫᱚᱠᱚ ᱪᱟᱥᱵᱟᱥᱟ᱾ ᱟᱨ ᱥᱩᱫᱨᱚ ᱫᱚ ᱡᱟᱦᱟᱸᱭ ᱱᱤᱢᱱᱚ ᱥᱛᱚᱨ ᱦᱚᱲ, ᱟᱨ ᱱᱩᱠᱩ ᱯᱮ ᱦᱚᱲ ᱠᱚ ᱠᱟᱨᱡᱚ ᱨᱮᱫᱚ ᱠᱚ ᱜᱚᱲᱚ ᱟᱠᱚᱣᱟ᱾ ᱚᱱᱠᱟ ᱛᱟᱠᱚ ᱛᱟᱦᱮᱸ ᱠᱟᱱᱟ, ᱚᱱᱠᱟ ᱛᱟᱠᱚ ᱟᱠᱚᱣᱟᱜ ᱫᱷᱟᱨᱟ ᱢᱮᱱᱟᱜᱼᱟ, ᱱᱤᱛᱚᱜ ᱯᱚᱨᱡᱚᱱᱛᱚ ᱠᱚ ᱢᱮᱱᱟᱜ ᱠᱮᱠᱚᱣᱟ᱾ ᱛᱚ ᱟᱵᱚᱣᱟᱜ ᱥᱟᱱᱛᱟᱲ ᱥᱚᱢᱟᱡᱽ ᱨᱮ ᱫᱚ ᱚᱱᱠᱟᱱᱟᱜ ᱢᱟ ᱵᱟᱭ ᱧᱮᱞᱚᱜ ᱠᱟᱱᱟ᱾ ᱟᱫᱚ ᱚᱠᱟ ᱞᱮᱠᱟᱛᱮ ᱱᱚᱣᱟ ᱠᱷᱮᱨᱣᱟᱲ ᱵᱚᱝᱥᱚ ᱵᱚ ᱟᱹᱜᱩ ᱠᱮᱜᱼᱟ, ᱟᱫᱚ ᱱᱚᱣᱟ ᱫᱚ ᱱᱟᱜ ᱵᱟᱭ ᱜᱟᱱᱚᱜ ᱠᱟᱱᱟ, ᱟᱨ ᱵᱟᱭ ᱧᱮᱞ ᱧᱟᱢᱚᱜ ᱠᱟᱱᱟ᱾ ᱟᱫᱚ ᱫᱤᱠᱩ ᱚᱱᱩᱥᱟᱨᱮ ᱟᱫᱚ ᱟᱵᱚ ᱠᱚ ᱟᱹᱫᱤᱵᱟᱹᱥᱤᱭᱟᱜ ᱠᱟᱱᱟ ᱥᱮᱫᱟᱭ ᱦᱚᱲ ᱢᱮᱱᱛᱮ ᱜᱩᱱᱴᱤ ᱦᱤᱥᱟᱹᱵ ᱛᱮ ᱱᱚᱣᱟ ᱨᱟᱡᱽᱱᱤᱛᱤ ᱡᱟᱛᱨᱮ ᱦᱮᱡ ᱮᱱᱟ, ᱩᱱ ᱜᱷᱟᱹᱲᱤᱡ ᱫᱚ ᱟᱵᱚ ᱠᱚ ᱟᱹᱫᱤᱵᱟᱹᱥᱤ ᱡᱚᱱᱚᱡᱟᱹᱛᱤ ᱟᱹᱫᱤᱵᱟᱹᱥᱤ ᱠᱮᱫ ᱵᱚᱱᱟ ᱠᱚ᱾ ᱤᱱᱟᱹᱜ ᱜᱮᱞᱤᱧ ᱵᱟᱲᱟᱭᱟ᱾ ᱟᱨ ᱠᱷᱮᱨᱣᱟᱲ ᱵᱚᱝᱥᱚ ᱫᱚ ᱱᱟᱦᱟᱜ ᱩᱱᱟᱹᱜ ᱫᱚ ᱵᱟᱹᱞᱤᱧ ᱵᱟᱲᱟᱭᱟ, ᱟᱫᱚ ᱟᱸᱡᱚᱢ ᱫᱚᱞᱤᱧ ᱟᱸᱡᱚᱢ ᱟᱠᱟᱫᱟ ᱟᱵᱚ ᱠᱷᱮᱨᱣᱟᱲ ᱵᱚᱝᱥᱚ ᱦᱚᱲ ᱠᱟᱱᱟ ᱵᱚ ᱢᱮᱱᱛᱮ᱾ ᱛᱚ ᱚᱠᱟ ᱞᱮᱠᱟᱱᱟᱜ ᱛᱮ ᱟᱵᱚ ᱠᱷᱮᱨᱣᱟᱲ ᱵᱚᱝᱥᱚ ᱠᱟᱱᱟ ᱵᱚᱱ, ᱚᱱᱟ ᱫᱚ ᱱᱟᱦᱟᱜ ᱵᱟᱹᱞᱤᱧ ᱟᱴᱠᱟᱨ ᱟᱠᱟᱫᱼᱟ᱾ ᱢᱟ ᱜᱚᱢᱠᱮ, ᱛᱚᱵᱮ ᱟᱹᱞᱤᱧ ᱱᱤᱱᱟᱹᱜ ᱜᱮ ᱢᱮᱱ ᱠᱟᱛᱮ ᱠᱟᱛᱷᱟ ᱞᱤᱧ ᱢᱩᱪᱟᱹᱫ ᱮᱫᱟ᱾ ᱥᱟᱱᱟᱢ ᱠᱚ ᱡᱚᱦᱟᱨ᱾ ᱟᱨ ᱡᱚᱦᱟᱨ ᱥᱟᱶᱛᱮ ᱥᱟᱨᱦᱟᱣ ᱨᱮᱱᱟ ᱦᱮᱢᱵᱨᱚᱢ ᱜᱚᱢᱠᱮ᱾ ᱢᱚᱝᱜᱚᱞ ᱴᱩᱰᱩ ᱜᱚᱢᱠᱮ, ᱟᱹᱵᱤᱱᱟᱜ ᱱᱟᱢᱵᱟᱨ ᱦᱟᱸᱜ ᱞᱤᱧ, ᱟᱪᱪᱷᱟ, ᱜᱚᱢᱠᱮᱭᱟᱜ ᱠᱟᱛᱷᱟ ᱵᱚᱱ ᱟᱸᱡᱚᱢ ᱞᱮᱜᱮ᱾ ᱥᱟᱱᱟᱢ ᱠᱚ ᱡᱚᱦᱟᱨ᱾ ᱤᱧ ᱟᱨ ᱢᱮᱰᱟᱢ ᱫᱚ ᱛᱮᱦᱮᱧ ᱨᱟᱸᱪᱤ ᱞᱤᱧ ᱥᱮᱱ ᱞᱮᱱᱟ, ᱠᱳᱨᱴ ᱨᱮ ᱠᱚ ᱛᱟᱦᱮᱸ ᱠᱟᱱᱟ᱾ ᱟᱫᱚ ᱥᱮᱱᱚᱜ ᱦᱤᱡᱩᱜ ᱛᱮ ᱛᱷᱚᱲᱟ ᱨᱩᱣᱟᱹ ᱨᱩᱣᱟᱹ ᱜᱮ ᱵᱩᱡᱷᱟᱹᱣ ᱮᱱᱟ᱾ ᱟᱫᱚ ᱮᱱ ᱨᱮᱦᱚᱸ ᱢᱤᱫ ᱵᱟᱨ ᱠᱟᱛᱷᱟ ᱱᱚᱣᱟ ᱪᱮᱛᱟᱱ ᱨᱤᱧ ᱨᱚᱲ ᱧᱚᱜᱟ᱾ ᱟᱵᱚᱣᱟᱜ ᱥᱚᱢᱟᱡᱽ ᱨᱮᱫᱚ ᱟᱹᱰᱤ ᱜᱟᱱ ᱡᱤᱱᱤᱥ ᱫᱚ ᱴᱟᱴᱠᱟ ᱜᱮ ᱚᱠᱚᱭ ᱠᱚᱪᱚ ᱠᱚ ᱨᱟᱠᱟᱵ ᱠᱟᱜᱼᱟ, ᱟᱨ ᱵᱟᱠᱷᱟᱱ ᱵᱷᱟᱹᱞᱟᱹᱭ ᱠᱟᱹᱦᱱᱤ ᱠᱟᱱᱟ, ᱟᱨ ᱵᱟᱠᱷᱟᱱ ᱫᱚ ᱟᱵᱚᱣᱟᱜ ᱤᱛᱤᱦᱟᱥ ᱠᱟᱱᱟ᱾ ᱟᱨ ᱡᱟᱦᱟᱸᱭ ᱡᱟᱦᱟᱸ ᱞᱮᱠᱟ ᱠᱚ ᱯᱨᱚᱪᱟᱨ ᱫᱟᱲᱮᱭᱟᱜᱼᱟ ᱠᱚ ᱯᱨᱚᱪᱟᱨᱟ, ᱞᱮᱠᱤᱱ ᱚᱱᱟ ᱨᱮᱭᱟᱜ ᱴᱷᱳᱥ ᱜᱮᱭᱟᱱ, ᱡᱟᱱᱠᱟᱨᱤ, ᱤᱛᱤᱦᱟᱥ ᱪᱮᱫ ᱞᱮᱠᱟᱨᱮ ᱩᱛᱯᱚᱛᱛᱤᱭᱮᱱᱟ, ᱚᱱᱟ ᱠᱚᱫᱚ ᱵᱟᱹᱱᱩᱜᱼᱟ᱾ ᱟᱫᱚ ᱱᱤᱛ ᱡᱮ ᱵᱚ ᱜᱟᱞᱢᱟᱨᱟᱣ ᱠᱟᱱᱟ ᱠᱷᱮᱨᱣᱟᱲ ᱟᱨ ᱟᱹᱫᱤᱵᱟᱹᱥᱤ, ᱚᱱᱟ ᱫᱚ ᱵᱮᱠᱟᱨ ᱜᱟᱞᱢᱟᱨᱟᱣ ᱠᱟᱱᱟ᱾ ᱠᱷᱮᱨᱣᱟᱲ ᱨᱮᱫᱚ ᱢᱩᱱᱰᱟᱹ ᱠᱚ, ᱩᱨᱟᱣ ᱠᱚ, ᱦᱳ ᱠᱚ, ᱢᱟᱦᱞᱤ ᱠᱚ, ᱱᱩᱠᱩ ᱫᱚ ᱠᱷᱮᱨᱣᱟᱲ ᱫᱚ ᱵᱟᱠᱚ ᱵᱟᱰᱟᱭᱟ᱾ ᱥᱟᱱᱛᱟᱲ ᱯᱟᱨᱜᱟᱱᱟ ᱨᱮᱱ ᱥᱟᱱᱛᱟᱲ ᱦᱚᱸ ᱠᱷᱮᱨᱣᱟᱲ ᱵᱟᱠᱚ ᱵᱟᱰᱟᱭᱟ᱾ ᱩᱱᱠᱩ ᱫᱚᱠᱚ ᱢᱮᱱᱟ, "ᱟᱵᱚ ᱫᱚᱵᱚ ᱦᱚᱲ ᱠᱟᱱᱟ᱾" ᱟᱨ ᱟᱹᱰᱤ ᱜᱟᱱ ᱡᱤᱱᱤᱥ, ᱢᱟᱱᱮ, ᱡᱮᱭᱥᱮ ᱥᱤᱫᱟᱹ ᱠᱟᱹᱱᱦᱩ, ᱥᱤᱫᱷᱟᱹ ᱠᱟᱹᱱᱦᱩ, ᱴᱮᱲᱟ ᱠᱟᱹᱱᱦᱩ, ᱤᱧ ᱰᱟᱠ ᱴᱤᱠᱤᱴ ᱤᱧ ᱡᱟᱹᱨᱤ ᱦᱚᱪᱚ ᱠᱮᱫ ᱠᱷᱟᱱ ᱢᱩᱨᱢᱩᱧ ᱞᱟᱜᱟᱣ ᱠᱮᱫᱟ᱾ ᱟᱫᱚ ᱢᱩᱨᱢᱩ ᱵᱟᱭ ᱞᱟᱜᱟᱣ ᱠᱚᱜᱼᱟ, ᱥᱤᱫᱩ ᱢᱩᱨᱢᱩ ᱟᱨ ᱠᱟᱹᱱᱦᱩ ᱢᱩᱨᱢᱩ᱾ ᱤᱱᱟᱹ ᱠᱷᱟᱱ ᱟᱹᱰᱤ ᱜᱟᱱ ᱦᱚᱲ ᱢᱟᱠᱚ ᱦᱤᱲᱤᱧᱟ, ᱱᱩᱠᱤᱱ ᱫᱚ ᱢᱩᱠᱷᱟᱨᱡᱤ ᱪᱟᱴᱟᱨᱡᱤ ᱠᱟᱱᱟ ᱪᱤᱠᱤᱱ ᱪᱤᱞᱤ ᱠᱟᱱᱟ ᱠᱤᱱ᱾ ᱩᱱᱠᱩ ᱠᱚ ᱢᱮᱱᱟ, "ᱮᱠ ᱠᱮᱣᱟᱴ ᱦᱟᱭ, ᱢᱟᱹᱡᱷᱤ ᱠᱚᱛᱷᱟ᱾" ᱟᱫᱷᱟᱱ ᱠᱚ ᱢᱮᱱᱮᱜᱼᱟ, "ᱡᱟᱵᱨᱟ, ᱯᱟᱦᱟᱲᱤᱭᱟ ᱦᱮ᱾ ᱟᱫᱚ ᱩᱱᱤ ᱡᱤᱣᱤᱫ ᱦᱚᱲ ᱦᱚᱸᱭ ᱟᱫᱚᱜᱼᱟ᱾ ᱚᱱᱟ ᱨᱮᱭᱟᱜ ᱯᱨᱚᱯᱟᱨ ᱢᱟᱱᱮ ᱧᱩᱛᱩᱢ ᱵᱟᱝ ᱥᱚᱫᱚᱨ ᱞᱮᱠᱷᱟᱱ, ᱯᱨᱚᱪᱟᱨ ᱞᱮᱠᱷᱟᱱ, ᱵᱷᱟᱥᱟ ᱥᱟᱦᱤᱛᱭᱚ ᱟᱠᱟᱨ ᱛᱮ, ᱚᱞ ᱯᱟᱲᱦᱟᱣ ᱟᱠᱟᱨ ᱛᱮ, ᱛᱚ ᱡᱤᱱᱤᱥ ᱠᱚ ᱟᱫᱚᱜᱼᱟ᱾ ᱚᱱᱠᱟᱜᱮ ᱟᱵᱚ ᱵᱚ ᱜᱟᱞᱢᱟᱨᱟᱣᱟ ᱯᱤᱞᱪᱩ ᱦᱟᱲᱟᱢ᱾ ᱟᱫᱚ ᱤᱱᱟᱹ ᱠᱷᱟᱱ ᱢᱩᱥᱚᱞᱢᱟᱱ ᱫᱚ ᱚᱠᱚᱭ ᱨᱮᱱ ᱜᱟᱬᱟ ᱠᱟᱱᱟ? ᱠᱨᱤᱥᱪᱟᱱ ᱠᱚ, ᱦᱤᱱᱫᱩ ᱠᱚ, ᱟᱢᱮᱨᱤᱠᱟᱱ ᱠᱚ, ᱡᱟᱨᱢᱟᱱ ᱠᱚ ᱤᱛᱭᱟᱫᱤ, ᱩᱱᱠᱩ ᱦᱚᱸᱛᱚ ᱠᱚ ᱦᱚᱲ ᱠᱟᱱᱟ᱾ ᱟᱫᱚ ᱱᱚᱣᱟ ᱠᱚᱫᱚ ᱡᱮᱛᱮ ᱢᱤᱫ ᱞᱮᱠᱟ ᱫᱚ ᱵᱟᱱᱟᱣᱴᱤ ᱡᱤᱱᱤᱥ ᱠᱚ ᱠᱟᱱᱟ᱾ ᱟᱨ ᱵᱚᱸᱜᱟ ᱵᱩᱨᱩ ᱦᱚᱸ ᱟᱵᱚᱨᱮᱱ ᱫᱚ ᱵᱟᱱᱟᱣᱴᱤ ᱴᱟᱭᱤᱯ ᱠᱟᱱ ᱜᱮᱭᱟ ᱠᱚ, ᱮᱴᱟᱜ ᱠᱚᱨᱮᱱ ᱦᱚᱸᱠᱚ ᱵᱟᱱᱟᱣᱴᱤ ᱠᱟᱱ ᱜᱮᱭᱟ᱾ ᱟᱫᱚ ᱮᱴᱟᱜ ᱠᱚᱨᱮᱱ ᱵᱚᱸᱜᱟ ᱵᱩᱨᱩ ᱫᱚ ᱩᱱᱠᱩ ᱫᱚ ᱛᱟᱭᱚᱢ ᱯᱩᱛᱷᱤ ᱟᱠᱟᱨ ᱛᱮᱠᱚ ᱛᱚᱞ ᱨᱟᱠᱟᱵ ᱠᱮᱫ ᱠᱚᱣᱟ, ᱟᱨ ᱩᱱᱠᱩ ᱫᱚ ᱩᱯᱫᱮᱥ ᱠᱚ ᱮᱢᱟ᱾ ᱟᱵᱚᱨᱮᱱ ᱵᱚᱸᱜᱟ ᱵᱩᱨᱩᱣᱟᱜ ᱢᱟ ᱯᱩᱛᱷᱤ ᱦᱚᱸ ᱵᱟᱹᱱᱩᱜᱼᱟ, ᱩᱯᱫᱮᱥ ᱦᱚᱸ ᱵᱟᱹᱱᱩᱜᱼᱟ, ᱯᱨᱟᱨᱛᱷᱚᱱᱟ ᱦᱚᱸ ᱵᱟᱹᱱᱩᱜᱼᱟ, ᱠᱷᱟᱹᱞᱤ ᱨᱩᱢᱩᱜ ᱟᱨ ᱵᱩᱞᱩᱜ᱾ ᱟᱫᱚ ᱟᱵᱚᱣᱟᱜ ᱫᱚ ᱱᱤᱛᱟᱜ ᱯᱚᱨᱤᱥᱛᱷᱤᱛᱤ ᱨᱮᱫᱚ ᱡᱮᱛᱮ ᱡᱤᱱᱤᱥ ᱜᱮ ᱨᱤᱵᱷᱤᱭᱩ ᱫᱚᱨᱠᱟᱨ᱾ ᱟᱨ ᱱᱚᱝᱠᱟᱱ ᱜᱟᱞᱢᱟᱨᱟᱣ ᱠᱚ ᱨᱟᱠᱟᱵ ᱞᱮᱠᱷᱟᱱ, ᱠᱷᱮᱨᱣᱟᱲ ᱵᱚ ᱚᱞᱟ ᱪᱮ ᱟᱹᱫᱤᱵᱟᱹᱥᱤ, ᱤᱧ ᱫᱩᱧ ᱢᱮᱱᱟ ᱱᱚᱣᱟ ᱫᱚ ᱢᱩᱨᱩᱠ ᱜᱟᱞᱢᱟᱨᱟᱣ ᱠᱟᱱᱟ᱾ ᱱᱤᱛ ᱟᱹᱫᱤᱵᱟᱹᱥᱤ ᱨᱮ ᱯᱩᱨᱟᱹ ᱫᱷᱟᱹᱨᱛᱤ ᱨᱮᱠᱚ ᱵᱟᱲᱟᱭ ᱠᱮᱫ ᱠᱚᱣᱟ ᱡᱮ ᱛᱤᱱᱟᱹᱜ ᱜᱟᱱ ᱦᱚᱲ ᱠᱚᱣᱟᱜ ᱵᱷᱟᱥᱟ ᱥᱚᱝᱥᱠᱨᱤᱛᱤ ᱮᱠᱫᱚᱢ ᱵᱷᱮᱜᱟᱨ ᱜᱮᱭᱟ, ᱯᱨᱚᱠᱨᱤᱛᱤ ᱥᱟᱞᱟᱜ ᱩᱱᱠᱩᱣᱟᱜ ᱡᱚᱲᱟᱣ ᱞᱟᱜᱟᱣ ᱢᱮᱱᱟᱜᱼᱟ᱾ ᱩᱱᱠᱩ ᱫᱚ ᱟᱹᱫᱤᱵᱟᱹᱥᱤ ᱠᱟᱱᱟ ᱠᱚ, ᱤᱝᱞᱤᱥ ᱛᱮᱫᱚ ᱤᱱᱰᱤᱡᱤᱱᱟᱥ ᱯᱤᱯᱚᱞ᱾ ᱟᱨ ᱡᱮᱛᱮ ᱫᱷᱟᱹᱨᱛᱤ ᱨᱮᱜᱮ ᱟᱹᱫᱤᱵᱟᱹᱥᱤ ᱫᱚᱠᱚ ᱵᱩᱞᱩᱜᱼᱟ, ᱟᱨ ᱩᱱᱠᱩ ᱫᱚ ᱮᱠᱞᱟ ᱜᱮ ᱛᱟᱦᱮᱱ ᱥᱟᱱᱟ ᱠᱚᱣᱟ, ᱪᱟᱥᱵᱟᱥ, ᱫᱟᱨᱮ ᱵᱩᱨᱩ ᱥᱟᱞᱟᱜ ᱜᱮ ᱥᱟᱹᱜᱟᱹᱭ ᱠᱚ ᱛᱚᱞ ᱠᱟᱜᱼᱟ, ᱟᱨ ᱤᱱᱟᱹᱜ ᱨᱮᱜᱮ ᱥᱚᱱᱛᱩᱥᱴ ᱠᱚ ᱛᱟᱦᱮᱱᱟ᱾ ᱟᱫᱚ ᱟᱵᱚ ᱫᱤᱥᱚᱢ ᱨᱮ ᱥᱚᱝᱵᱤᱫᱷᱟᱱ ᱨᱮᱫᱚ ᱥᱤᱰᱩᱞ ᱴᱨᱟᱭᱤᱵ ᱠᱚ ᱚᱞ ᱠᱟᱫ ᱠᱚᱣᱟ, ᱞᱮᱠᱤᱱ ᱚᱞ ᱠᱚᱦᱚᱸ ᱠᱚ ᱵᱟᱰᱟᱭᱟ, ᱟᱵᱚ ᱦᱚᱸᱵᱚ ᱵᱟᱰᱟᱭᱟ ᱟᱵᱚ ᱫᱚ ᱟᱹᱫᱤᱵᱟᱹᱥᱤ ᱠᱟᱱᱟ ᱵᱚᱱ᱾ ᱛᱚ ᱱᱤᱛ ᱫᱚ ᱤᱧᱟᱹᱜ ᱵᱤᱪᱟᱹᱨ ᱛᱮ ᱱᱚᱣᱟ ᱠᱷᱮᱨᱣᱟᱲ ᱟᱨ ᱪᱮᱫ ᱠᱚᱪᱚ ᱱᱚᱣᱟ ᱫᱚ ᱮᱦᱚᱵ ᱮᱱᱟ ᱱᱩᱭ ᱯᱚᱱᱰᱤᱛ ᱨᱚᱜᱷᱩᱱᱟᱛᱷ ᱢᱩᱨᱢᱩ ᱠᱷᱮᱨᱣᱟᱲ ᱵᱤᱨ ᱠᱤᱛᱟᱹᱵᱮ ᱚᱞ ᱠᱟᱫᱟ, ᱰᱨᱟᱢᱟ᱾ ᱟᱫᱚ ᱟᱹᱰᱤ ᱜᱟᱱ ᱠᱚ ᱩᱭᱦᱟᱹᱨ ᱠᱮᱫ, ᱚᱞ ᱪᱤᱠᱤ ᱵᱮᱱᱟᱣ ᱟᱠᱟᱫ ᱠᱚᱣᱟ, ᱟᱹᱰᱤ ᱢᱟᱨᱟᱝ ᱯᱚᱱᱰᱤᱛ ᱠᱟᱱᱟᱭ, ᱪᱚᱞᱚ ᱠᱷᱮᱨᱣᱟᱲ ᱠᱷᱮᱨᱣᱟᱲ ᱠᱚ ᱮᱦᱚᱵ ᱠᱮᱫ᱾ ᱢᱮᱱ ᱠᱟᱫᱟ ᱦᱟᱺᱰᱤ ᱪᱚᱰᱚᱨ ᱜᱮᱭᱟ, ᱟᱨ ᱪᱚᱰᱚᱨ ᱨᱮᱜᱮ ᱢᱮᱱᱟᱜ ᱠᱚᱣᱟ᱾ ᱟᱵᱚᱣᱟᱜ ᱥᱚᱢᱟᱡᱽ ᱨᱮᱫᱚ ᱨᱟᱡᱽᱱᱤᱛᱤ ᱨᱮᱭᱟᱜ ᱵᱟᱵᱚ ᱜᱟᱞᱢᱟᱨᱟᱣᱟ, ᱵᱟᱵᱚ ᱜᱟᱞᱢᱟᱨᱟᱣᱟ᱾ ᱟᱫᱚ ᱱᱚᱜᱼᱚ ᱱᱚᱝᱠᱟ ᱛᱤᱱᱟᱹᱜ ᱜᱟᱱ ᱦᱚᱲ ᱪᱮᱫ ᱠᱚᱪᱚ ᱠᱚ ᱵᱮᱱᱟᱣ ᱨᱟᱠᱟᱵᱟ, ᱚᱱᱟ ᱛᱟᱭᱚᱢ ᱨᱮ ᱞᱚᱡᱤᱠ ᱵᱟᱹᱱᱩᱜᱼᱟ᱾ ᱟᱫᱚ ᱤᱧ ᱦᱚᱸ ᱱᱚᱣᱟᱧ ᱩᱭᱦᱟᱹᱨ ᱵᱟᱲᱟᱭᱮᱫ ᱛᱟᱦᱮᱸᱫ, ᱪᱮᱫᱟᱜ ᱠᱷᱮᱨᱣᱟᱲ ᱫᱚᱠᱚ ᱞᱟᱹᱭ ᱠᱟᱫᱟ, ᱵᱟᱠᱷᱟᱱ ᱠᱚ ᱧᱩᱛᱩᱢ ᱟᱠᱟᱫ ᱠᱚᱣᱟ᱾ ᱢᱟᱱ ᱞᱤᱭᱟ ᱯᱚᱱᱰᱤᱛ ᱨᱚᱜᱷᱩᱱᱟᱛᱷ ᱢᱩᱨᱢᱩ ᱜᱮ, ᱟᱨ ᱮᱴᱟᱜ ᱠᱚᱣᱟᱜ ᱚᱠᱚᱭ ᱠᱚ ᱠᱤᱛᱟᱹᱵ ᱠᱚ ᱚᱞ ᱠᱮᱜᱼᱟ, ᱪᱮᱫ ᱠᱚ ᱪᱮᱠᱟ ᱠᱮᱜᱼᱟ, ᱚᱱᱟ ᱠᱚᱫᱚ ᱟᱠᱚᱣᱟᱜ ᱵᱮᱠᱛᱤᱜᱚᱛ ᱩᱯᱚᱡᱽ ᱠᱟᱱᱟ᱾ ᱮᱛᱤᱦᱟᱥᱤᱠ ᱪᱮᱫ ᱦᱚᱸ ᱵᱟᱹᱱᱩᱜᱼᱟ᱾ ᱟᱫᱚ ᱱᱚᱣᱟ ᱨᱮᱭᱟᱜ ᱢᱤᱫᱴᱟᱝ ᱵᱮᱜᱽᱜᱟᱱᱤᱠ ᱟᱫᱷᱟᱨ ᱫᱚ ᱱᱚᱣᱟ ᱦᱩᱭ ᱫᱟᱲᱮᱭᱟᱜᱼᱟ ᱡᱮ ᱵᱷᱟᱨᱚᱛ ᱫᱤᱥᱚᱢ ᱨᱮ ᱞᱤᱝᱜᱩᱭᱤᱥᱴᱤᱠᱟᱞᱤ, ᱵᱷᱟᱥᱟᱭᱤ ᱟᱫᱷᱟᱨ ᱛᱮ ᱯᱩᱱ ᱞᱮᱠᱟᱱ ᱦᱚᱲ ᱢᱮᱱᱟᱜ ᱠᱚᱣᱟ: ᱟᱨᱤᱭᱟᱱᱥ, ᱵᱟᱝᱜᱟᱞᱤ, ᱩᱲᱤᱭᱟ, ᱯᱟᱧᱡᱟᱵᱤ, ᱜᱩᱡᱽᱨᱟᱛᱤ, ᱱᱩᱠᱩ ᱠᱚᱫᱚ ᱡᱮᱛᱮ ᱠᱚ ᱟᱨᱤᱭᱟᱱᱥ ᱠᱟᱱᱟ᱾ ᱫᱨᱟᱵᱤᱰᱤᱭᱟᱱᱥ, ᱛᱟᱢᱤᱞᱱᱟᱰᱩ, ᱛᱮᱞᱜᱩ ᱠᱚ, ᱢᱟᱞᱟᱭᱟᱞᱟᱢ ᱠᱚ, ᱠᱟᱱᱟᱰᱟ ᱠᱚ, ᱱᱩᱠᱩ ᱫᱚ ᱫᱨᱟᱵᱤᱰᱤᱭᱟᱱ᱾ ᱤᱱᱟᱹ ᱛᱟᱭᱚᱢ ᱢᱚᱝᱜᱳᱞᱚᱭᱤᱰ, ᱱᱮᱯᱟᱞᱤ ᱠᱚ, ᱪᱟᱭᱱᱤᱡᱽ ᱠᱚ, ᱩᱱᱠᱩ ᱮᱥᱮᱞ, ᱢᱟᱱᱮ, ᱟᱨᱟᱜ ᱫᱷᱟᱨᱟ ᱮᱥᱮᱞ ᱠᱚᱜᱼᱟ ᱠᱚ, ᱪᱟᱯᱴᱟ ᱢᱩ ᱠᱚ᱾ ᱤᱱᱟᱹ ᱛᱟᱭᱚᱢ ᱟᱹᱰᱤ ᱫᱤᱱ ᱵᱟᱫ ᱮᱱᱟᱝ ᱠᱚ ᱧᱟᱢ ᱚᱰᱚᱠ ᱠᱮᱫ ᱵᱚᱣᱟ ᱪᱮᱫ ᱱᱩᱠᱩ ᱢᱩᱱᱰᱟᱨᱤ ᱜᱨᱩᱯ, ᱩᱨᱟᱣ ᱫᱚ ᱵᱟᱝᱟ, ᱩᱨᱟᱣ ᱫᱚ ᱫᱨᱟᱵᱤᱲᱤᱭᱟᱱ ᱠᱟᱱᱟ ᱠᱚ᱾ ᱩᱱᱠᱩᱣᱟᱜ ᱵᱷᱟᱥᱟ ᱦᱟᱱᱠᱩᱣᱟᱜ ᱵᱷᱟᱥᱟ ᱥᱟᱞᱟᱜ ᱚᱱᱟ ᱢᱮᱥᱟ ᱧᱚᱜᱚᱜᱼᱟ᱾ ᱞᱮᱠᱤᱱ ᱥᱟᱱᱛᱟᱞ, ᱢᱩᱱᱰᱟ, ᱦᱳ, ᱵᱤᱨᱦᱚᱲ, ᱢᱟᱦᱞᱮ ᱠᱚ, ᱱᱩᱠᱩᱣᱟᱜ ᱫᱚ ᱢᱤᱫ ᱞᱮᱠᱟᱱ ᱵᱷᱟᱥᱟ ᱠᱟᱱᱟ, ᱛᱷᱚᱲᱟ ᱛᱷᱚᱲᱟ ᱦᱟᱱᱛᱮ ᱱᱟᱛᱮᱜᱼᱟ᱾ ᱟᱫᱚ ᱱᱩᱠᱩ ᱜᱮ ᱟᱱᱛᱷᱨᱳᱯᱳᱞᱚᱡᱤᱥᱴ ᱠᱚᱫᱚ ᱠᱚ ᱧᱟᱢ ᱚᱰᱚᱠ ᱠᱟᱛᱮ ᱠᱚ ᱧᱩᱛᱩᱢᱟᱫ ᱠᱚᱣᱟ Proto Australoid group of races, people. ᱟᱫᱚ ᱤᱱᱟᱹ ᱠᱷᱟᱱ ᱱᱩᱠᱩ ᱯᱨᱳᱴᱳ ᱚᱥᱴᱨᱟᱞᱚᱭᱰ ᱜᱨᱩᱯ ᱨᱮ ᱟᱵᱚ ᱵᱚ ᱦᱮᱡ ᱮᱱᱟ, ᱟᱵᱚᱣᱟᱜ ᱵᱷᱟᱥᱟ ᱦᱚᱸ ᱦᱮᱡ ᱮᱱᱟ᱾ ᱟᱨ ᱚᱱᱟᱨᱮ ᱢᱩᱱᱰᱟᱨᱤ ᱵᱷᱟᱥᱟ ᱥᱟᱢᱩᱦ ᱨᱮᱫᱚ ᱥᱟᱱᱛᱟᱞᱤ ᱡᱟᱹᱛᱤ ᱠᱷᱚᱱ ᱰᱷᱮᱨ ᱟᱵᱟᱫᱤ ᱢᱮᱱᱟᱜᱼᱟ, ᱚᱱᱟ ᱵᱷᱟᱥᱟ ᱜᱮ ᱢᱟᱨᱟᱝ᱾ ᱟᱫᱚ ᱤᱧᱟᱹᱜ ᱩᱭᱦᱟᱹᱨ ᱛᱮ ᱫᱨᱟᱵᱤᱲ ᱢᱟᱱᱮ ᱫᱚ ᱫᱟᱨᱣᱟᱲ, ᱤᱱᱟᱹ ᱠᱷᱟᱱ ᱠᱷᱮᱨᱣᱟᱲ᱾ ᱟᱵᱚ ᱫᱚᱵᱚ ᱠᱷᱮᱨᱣᱟᱲ ᱠᱟᱱᱟ, ᱫᱟᱨᱣᱟᱲ ᱫᱚᱵᱚ ᱵᱟᱝ ᱠᱟᱱᱟ᱾ ᱱᱚᱝᱠᱟᱱᱟᱜ ᱵᱤᱪᱟᱹᱨ ᱦᱩᱭ ᱫᱟᱲᱮᱭᱟᱜᱼᱟ ᱨᱚᱜᱷᱩᱱᱟᱛᱷ ᱢᱩᱨᱢᱩ ᱟᱨ ᱠᱤᱪᱷᱩ ᱜᱟᱱ ᱦᱚᱲᱟᱜ ᱵᱚᱦᱚᱜ ᱨᱮ ᱦᱮᱡ ᱮᱱ᱾ ᱢᱟᱱᱮ ᱟᱵᱚ ᱫᱚᱵᱚ ᱵᱷᱮᱜᱟᱨ ᱜᱮᱭᱟ᱾ ᱞᱮᱠᱤᱱ ᱱᱚᱣᱟ ᱠᱷᱮᱨᱣᱟᱲ ᱫᱚ ᱫᱟᱨᱣᱟᱲ ᱡᱟᱭᱜᱟ ᱨᱮ ᱠᱷᱮᱨᱣᱟᱲ ᱮᱢ ᱞᱟᱹᱭ ᱞᱮᱦᱚᱸ, ᱢᱩᱰᱟᱹ ᱠᱚ, ᱞᱟᱲᱠᱟ ᱠᱚ, ᱢᱟᱦᱞᱮ ᱠᱚ ᱮᱢᱟᱱ ᱛᱤᱱ ᱫᱚ ᱠᱷᱮᱨᱣᱟᱲ ᱫᱚ ᱵᱟᱠᱚ ᱵᱟᱰᱟᱭᱟ, ᱟᱨ ᱚᱱᱟ ᱫᱚ ᱤᱭᱩᱡᱽ ᱜᱮ ᱵᱟᱠᱚ ᱤᱭᱩᱡᱟ᱾ ᱱᱩᱠᱩ ᱠᱤᱪᱷᱩ ᱜᱟᱱ ᱞᱮᱠᱷᱚᱠ ᱠᱚ ᱱᱚᱣᱟ ᱠᱚ ᱥᱚᱵᱫᱚ ᱠᱚ ᱨᱟᱠᱟᱵ ᱠᱟᱱᱟ᱾ ᱟᱨ ᱟᱵᱚ ᱟᱥᱟᱢ ᱨᱮ ᱟᱵᱚᱨᱮᱱ ᱥᱮᱸᱜᱮᱞ ᱣᱟᱞᱟ ᱠᱷᱮᱨᱣᱟᱲ ᱵᱷᱟᱣᱟᱱ ᱠᱚ ᱵᱮᱱᱟᱣ ᱠᱟᱱᱟ᱾ ᱟᱫᱚ ᱤᱧᱟᱹᱜ ᱦᱤᱥᱟᱹᱵ ᱛᱮ ᱱᱚᱣᱟ ᱫᱚ ᱱᱤᱛ ᱫᱚ ᱵᱟᱦᱟᱥ ᱨᱮᱭᱟᱜ, ᱵᱤᱪᱟᱹᱨ ᱨᱮᱭᱟᱜ ᱵᱤᱥᱚᱭ ᱜᱮ ᱵᱟᱝ ᱠᱟᱱᱟ᱾ ᱟᱹᱫᱤᱵᱟᱹᱥᱤ ᱫᱚ ᱟᱹᱰᱤ ᱢᱟᱨᱟᱝ ᱥᱚᱵᱫᱚ ᱠᱟᱱᱟ᱾ ᱚᱱᱟᱨᱮ ᱛᱮ ᱦᱚᱲ ᱵᱚᱱ ᱢᱮᱥᱟ ᱥᱟᱱᱛᱟᱲ, ᱢᱩᱰᱟᱹ, ᱩᱨᱟᱣ, ᱚᱱᱛᱤᱱ ᱥᱟᱞᱟᱜ ᱢᱟᱦᱟᱨᱟᱥᱴᱨᱚ, ᱠᱮᱨᱟᱞ ᱠᱚᱨᱮ ᱦᱚᱸ ᱟᱹᱫᱤᱵᱟᱹᱥᱤ ᱢᱮᱱᱟᱜ ᱠᱚᱣᱟ, ᱢᱚᱫᱷᱭᱚ ᱪᱷᱚᱛᱤᱥᱜᱚᱲ, ᱡᱮᱛᱮ ᱠᱚ ᱵᱟᱰᱟᱭᱟ ᱟᱹᱫᱤᱵᱟᱹᱥᱤ᱾ ᱟᱨ ᱵᱷᱟᱨᱚᱛ ᱫᱤᱥᱚᱢ ᱨᱮᱱ ᱟᱵᱚᱨᱮᱱ ᱥᱤᱰᱩᱞ ᱴᱨᱟᱭᱤᱵ MLA, MP ᱟᱹᱰᱤ ᱥᱟᱸᱜᱮ ᱢᱮᱱᱟᱜ ᱠᱚᱣᱟ᱾ ᱱᱩᱠᱩ ᱡᱮᱛᱮ ᱱᱚᱣᱟ ᱠᱟᱛᱷᱟ ᱠᱚ ᱨᱟᱠᱟᱵ ᱞᱮᱠᱷᱟᱱ, ᱪᱮ ᱟᱞᱮ ᱫᱚ ᱥᱤᱰᱩᱞ ᱴᱨᱟᱭᱤᱵ ᱫᱚ ᱟᱞᱚᱯᱮ ᱢᱮᱥᱟ ᱞᱮᱭᱟ, ᱟᱞᱮ ᱫᱚ ᱟᱹᱫᱤᱵᱟᱹᱥᱤ ᱜᱮ ᱞᱟᱹᱭ ᱯᱮ, ᱱᱳᱴᱤᱯᱷᱟᱭ ᱞᱮᱯᱮ, ᱮᱸᱰᱮᱠᱷᱟᱱ ᱱᱚᱣᱟ ᱪᱮᱛᱟᱱ ᱨᱮ ᱵᱤᱪᱟᱹᱨ ᱦᱩᱭ ᱫᱟᱲᱮᱭᱟᱜᱼᱟ᱾ ᱟᱨ ᱠᱷᱮᱨᱣᱟᱲ ᱪᱮᱛᱟᱱ ᱨᱮᱫᱚ ᱚᱠᱚᱭ ᱵᱤᱪᱟᱹᱨᱟ? ᱟᱵᱚ ᱛᱟᱞᱟᱨᱮ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱩᱱᱠᱩ ᱦᱚᱸᱠᱚ ᱵᱤᱨᱳᱫᱟ᱾ ᱱᱚᱣᱟ ᱫᱚ ᱪᱮᱫ ᱠᱷᱮᱨᱣᱟᱲ ᱫᱚ? ᱟᱫᱚ ᱟᱵᱚ ᱛᱟᱞᱟᱨᱮ ᱢᱤᱢᱤᱫ ᱫᱷᱟᱣ ᱤᱧ ᱩᱭᱦᱟᱹᱨᱟ, ᱱᱚᱜᱼᱚᱭ ᱱᱚᱣᱟ ᱜᱟᱞᱢᱟᱨᱟᱣ ᱠᱚ, ᱯᱤᱞᱪᱩ ᱦᱟᱲᱟᱢ ᱯᱤᱞᱪᱩ ᱵᱩᱰᱷᱤ ᱪᱮᱫ ᱠᱚᱪᱚ, ᱱᱚᱣᱟ ᱠᱚᱨᱮᱱᱟᱜ ᱫᱚ ᱠᱚᱭ ᱵᱚᱦᱚᱜ ᱪᱟᱭᱞᱚᱢ ᱵᱟᱹᱱᱩᱜᱼᱟ᱾ ᱞᱮᱠᱤᱱ ᱟᱵᱚ ᱛᱟᱞᱟ ᱨᱮᱫᱚ ᱚᱱᱟ ᱠᱚᱜᱮ ᱠᱟᱹᱦᱱᱤ ᱫᱚ, ᱤᱛᱤᱦᱟᱥ ᱦᱚᱸ ᱚᱱᱟ ᱠᱚᱜᱮ ᱠᱚ ᱞᱟᱹᱭᱟ ᱛᱚ᱾ ᱟᱨ ᱱᱤᱛ ᱩᱲᱤᱥᱥᱟ ᱵᱟᱞᱟ ᱢᱤᱫᱴᱮᱱ ᱜᱚᱢᱠᱮ ᱛᱟᱵᱚᱭ ᱞᱟᱹᱭ ᱠᱮᱜᱼᱟ, ᱯᱟᱪᱮᱫ ᱠᱷᱮᱨᱣᱟᱲ ᱫᱚ ᱠᱷᱟᱛᱨᱤᱭᱟᱹ ᱠᱷᱚᱡ ᱦᱮᱡ ᱮᱱᱟ᱾ ᱠᱷᱟᱛᱨᱤᱭᱟᱹ ᱢᱟᱱᱮ ᱨᱟᱡᱟ ᱵᱚᱝᱥᱚ ᱠᱟᱱᱟ ᱵᱚ ᱟᱵᱚ ᱫᱚ᱾ ᱟᱫᱚ ᱱᱚᱣᱟ ᱠᱚᱫᱚ ᱢᱟᱱᱮ ᱩᱭᱦᱟᱹᱨ ᱨᱮᱭᱟᱜ ᱠᱟᱛᱷᱟ ᱫᱚ ᱵᱟᱝ ᱠᱟᱱᱟ᱾ ᱱᱚᱣᱟ ᱠᱚᱫᱚ ᱡᱮᱛᱮ ᱠᱟᱞᱯᱚᱱᱤᱠ ᱠᱟᱛᱷᱟ ᱠᱚ ᱠᱟᱱᱟ᱾ ᱟᱫᱚ ᱢᱟ ᱛᱚᱵᱮ ᱱᱤᱛ ᱡᱮᱠᱷᱟ ᱫᱚ ᱱᱤᱱᱟᱹᱜ ᱜᱤᱧ ᱞᱟᱹᱭᱮᱜᱼᱟ᱾ ᱟᱫᱚ ᱱᱚᱣᱟ ᱠᱚᱨᱮ ᱫᱚ ᱟᱞᱚ ᱵᱟᱦᱟᱥ ᱦᱩᱭᱩᱜ ᱢᱟ᱾ ᱱᱤᱛ ᱟᱵᱚ ᱡᱟᱦᱟᱸ ᱟᱥᱞᱤ ᱠᱟᱹᱢᱤ ᱠᱟᱱᱟ, ᱟᱹᱫᱤᱵᱟᱹᱥᱤ ᱱᱩᱠᱩ ᱵᱩᱞ ᱢᱟᱛᱟᱞ ᱢᱩᱨᱩᱠ ᱢᱟᱹᱡᱷᱤ ᱯᱟᱨᱜᱟᱱᱟ ᱠᱚᱣᱟᱜ ᱥᱤᱥᱴᱮᱢ ᱵᱮᱵᱚᱥᱛᱷᱟ ᱨᱮ ᱟᱵᱚ ᱡᱚᱱᱚᱛᱟᱱᱛᱨᱤᱠ ᱟᱨ ᱥᱚᱝᱵᱤᱫᱷᱟᱱᱤᱠ ᱥᱩᱫᱷᱟᱹᱨ ᱟᱹᱜᱩᱛᱮ ᱦᱩᱭᱩᱜᱼᱟ᱾ ᱵᱟᱠᱷᱟᱱ ᱟᱢ ᱨᱟᱡᱟ ᱵᱚᱝᱥᱚᱢ ᱞᱟᱹᱭᱩᱜ ᱨᱮᱦᱚᱸ ᱟᱢ ᱫᱚ ᱵᱩᱞ ᱢᱟᱛᱟᱞ ᱜᱮᱢ ᱛᱟᱦᱮᱱᱟ᱾ ᱚᱱᱠᱟᱜᱮ ᱫᱚᱥᱟᱨ ᱱᱚᱣᱟ ᱵᱩᱞ ᱢᱟᱛᱟᱞ ᱱᱤᱥᱟᱹ ᱠᱚ ᱪᱟᱵᱟᱭ ᱛᱮ ᱦᱩᱭᱩᱜᱼᱟ᱾ ᱟᱵᱚ ᱵᱮᱨᱮᱞ ᱫᱟᱜ ᱵᱚ ᱩᱯᱡᱳᱜᱮᱜᱼᱟ ᱵᱚᱸᱜᱟ ᱵᱩᱨᱩ ᱠᱚᱨᱮ, ᱠᱟᱹᱡ ᱠᱟᱹᱡ ᱛᱮ ᱱᱚᱣᱟ ᱵᱟᱲᱦᱟᱜ ᱠᱟᱱᱟ᱾ ᱟᱨ ᱛᱮᱥᱟᱨ ᱚᱱᱠᱟᱜᱮ ᱵᱷᱳᱴ ᱫᱚ ᱥᱚᱢᱟᱡᱽ ᱟᱨ ᱫᱤᱥᱚᱢ ᱥᱟᱞᱟᱜ ᱚᱱᱟ ᱡᱚᱲᱟᱣ ᱟᱠᱟᱱᱟ᱾ ᱯᱩᱨᱟᱹ ᱫᱷᱟᱹᱨᱛᱤ ᱨᱮ ᱵᱷᱳᱴ ᱦᱩᱭᱩᱜ ᱫᱚ ᱢᱤᱫ ᱵᱟᱨ ᱫᱤᱥᱚᱢ ᱠᱚᱨᱮ ᱵᱟᱭ ᱦᱩᱭᱩᱜ ᱠᱟᱱᱟ, ᱞᱮᱠᱤᱱ ᱡᱮᱛᱮ ᱫᱤᱥᱚᱢ ᱨᱮᱜᱮ ᱵᱷᱳᱴ ᱟᱠᱟᱨ ᱛᱮᱜᱮ ᱥᱚᱨᱠᱟᱨ ᱵᱮᱱᱟᱜ ᱠᱟᱱᱟ᱾ ᱟᱨ ᱟᱵᱚ ᱫᱚ ᱪᱤᱞᱤᱢ ᱵᱷᱳᱴᱟᱭᱟ? ᱵᱟᱝᱟ, ᱦᱟᱺᱰᱤ ᱴᱩᱠᱩᱡ ᱵᱚ ᱵᱷᱳᱴᱟᱭᱟ᱾ 4 ᱱᱚᱢᱵᱚᱨ, ᱢᱚᱦᱤᱞᱟ ᱥᱚᱥᱚᱠᱛᱤᱠᱚᱨᱚᱱ᱾ ᱱᱤᱛ ᱦᱚᱸ ᱢᱚᱦᱤᱞᱟ ᱠᱚ ᱤᱫᱤ ᱠᱟᱛᱮ ᱟᱵᱚᱣᱟᱜ ᱵᱮᱥ ᱵᱤᱪᱟᱹᱨ ᱵᱟᱹᱱᱩᱜᱼᱟ᱾ ᱟᱫᱚ ᱟᱵᱚ ᱞᱟᱹᱜᱤᱫ ᱛᱮᱫᱚ ᱵᱟᱭᱵᱮᱞ, ᱠᱩᱨᱟᱱ, ᱨᱟᱢᱟᱭᱚᱱ ᱠᱚ ᱵᱟᱹᱱᱩᱜ ᱠᱷᱟᱱ ᱵᱷᱟᱨᱚᱛ ᱨᱮᱭᱟᱜ ᱥᱚᱝᱵᱤᱫᱷᱟᱱ ᱛᱚ ᱢᱮᱱᱟᱜᱼᱟ᱾ ᱱᱚᱣᱟ ᱥᱚᱝᱵᱤᱫᱷᱟᱱ ᱫᱚ ᱫᱷᱟᱹᱨᱛᱤ ᱨᱮᱭᱟᱜ ᱟᱹᱰᱤᱜᱟᱱ ᱥᱚᱝᱵᱤᱫᱷᱟᱱ ᱠᱚ ᱧᱮᱞ ᱠᱟᱛᱮ, ᱠᱚᱯᱤ ᱠᱟᱛᱮ, ᱵᱤᱪᱟᱹᱨ ᱠᱟᱛᱮ ᱠᱚ ᱵᱮᱱᱟᱣ ᱟᱠᱟᱫ᱾ ᱟᱨ ᱯᱩᱨᱩᱥ ᱟᱨ ᱥᱛᱨᱤ ᱛᱟᱞᱟᱨᱮ ᱥᱚᱢᱟᱱᱚᱛᱟ, ᱤᱠᱩᱣᱟᱞᱤᱴᱤ ᱟᱹᱜᱩ ᱞᱟᱹᱜᱤᱫ ᱦᱚᱸ ᱱᱚᱣᱟ ᱨᱮ ᱵᱤᱪᱟᱹᱨ ᱢᱮᱱᱟᱜᱼᱟ, ᱢᱮᱱᱠᱷᱟᱱ ᱟᱵᱚᱣᱟᱜ ᱥᱚᱢᱟᱡᱽ ᱨᱮᱫᱚ ᱤᱠᱩᱣᱟᱞᱤᱴᱤ ᱵᱟᱹᱱᱩᱜᱼᱟ᱾ ᱟᱨ ᱚᱞᱚᱜ ᱯᱟᱲᱦᱟᱜ ᱦᱚᱲ, ᱱᱚᱠᱨᱤ ᱯᱮᱥᱟ ᱣᱟᱞᱟ ᱠᱚ, ᱡᱟᱦᱟᱸ ᱛᱤᱱᱟᱹᱜ ᱱᱚᱣᱟ ᱥᱚᱢᱟᱡᱽ ᱥᱩᱥᱟᱹᱨ ᱨᱮ ᱜᱚᱲᱚ ᱫᱚᱨᱠᱟᱨ, ᱩᱱᱠᱩ ᱫᱚ ᱚᱠᱚᱭ ᱯᱟᱨᱴᱤᱭᱮᱜᱼᱟ, ᱚᱠᱚᱭ ᱥᱚᱝᱜᱚᱴᱷᱚᱱᱮᱜᱼᱟ, ᱚᱠᱚᱭ ᱪᱟᱸᱫᱟᱭᱮᱜᱼᱟᱭ, ᱚᱠᱚᱭ ᱥᱮᱨᱢᱟ ᱯᱩᱨᱟᱹᱣ ᱢᱤᱫᱩᱱᱮᱜᱼᱟᱭ, ᱡᱚᱢᱮᱜᱼᱟᱭ, ᱧᱩᱭᱮᱜᱼᱟᱭ, ᱨᱟᱹᱥᱠᱟᱹ ᱡᱚᱢᱚᱡᱽ, ᱱᱤᱭᱟᱹ ᱠᱚᱨᱮ ᱜᱮ ᱢᱮᱱᱟᱜ ᱠᱚᱣᱟ᱾ ᱟᱨᱦᱚᱸ ᱱᱚᱝᱠᱟᱱ ᱥᱚᱢᱚᱭ ᱨᱮ ᱟᱹᱫᱤᱵᱟᱹᱥᱤ, ᱤᱧᱟᱹᱜ ᱩᱭᱦᱟᱹᱨ ᱛᱮᱫᱚ ᱱᱚᱣᱟ ᱫᱚ ᱱᱚᱱᱥᱮᱱᱥ ᱠᱟᱱᱟ᱾ ᱠᱮᱴᱮᱡ ᱫᱷᱟᱨᱟ ᱛᱤᱧ ᱢᱮᱱᱮᱜᱼᱟ, ᱱᱚᱣᱟ ᱫᱚ ᱩᱭᱦᱟᱹᱨ ᱨᱮᱭᱟᱜ ᱠᱟᱛᱷᱟ ᱜᱮ ᱵᱟᱝ ᱠᱟᱱᱟ᱾ ᱟᱫᱚ ᱩᱭᱦᱟᱹᱨ ᱨᱮᱭᱟᱜ ᱠᱟᱛᱷᱟ ᱫᱚ ᱱᱤᱛ ᱫᱚ ᱱᱚᱣᱟ ᱠᱟᱱᱟ ᱡᱮ ᱟᱵᱚ ᱟᱹᱫᱤᱵᱟᱹᱥᱤ, ᱠᱷᱟᱥᱠᱟᱨ ᱚᱥᱴᱨᱤᱠ ᱞᱤᱝᱜᱩᱭᱤᱥᱴᱤᱠᱟᱞᱤ ᱱᱚᱣᱟ ᱫᱚ ᱟᱱᱛᱷᱨᱳᱯᱚᱞᱚᱡᱤᱥᱴ ᱠᱚ ᱯᱨᱚᱢᱟᱱ ᱟᱠᱟᱫᱼᱟ ᱡᱮ ᱡᱩᱫᱤ ᱱᱩᱠᱩ ᱡᱟᱹᱛᱤ ᱠᱚ ᱫᱨᱟᱵᱤᱲ ᱵᱟᱝ ᱠᱟᱱᱟ ᱠᱚ, ᱢᱚᱝᱜᱳᱞᱚᱭᱮᱰ ᱵᱟᱝ ᱠᱟᱱᱟ ᱠᱚ, ᱟᱨᱭᱟᱱ ᱵᱟᱝ ᱠᱟᱱᱟ ᱠᱚ, ᱠᱷᱟᱱ ᱪᱮᱫ ᱵᱚ ᱧᱩᱛᱩᱢ ᱠᱚᱣᱟ? ᱟᱫᱚ ᱩᱱᱠᱩ ᱫᱚ ᱯᱨᱳᱴᱳ ᱚᱥᱴᱨᱳᱞᱚᱭᱮᱰ ᱡᱟᱹᱛᱤ ᱠᱚ ᱧᱩᱛᱩᱢ ᱠᱟᱫ ᱠᱚᱣᱟ᱾ ᱞᱮᱠᱤᱱ ᱚᱱᱟ ᱠᱚ ᱯᱟᱞᱮ ᱯᱟᱲᱦᱟᱣ ᱵᱟᱲᱟ ᱧᱚᱜ ᱠᱟᱛᱮ, ᱵᱩᱡᱷᱟᱹᱣ ᱠᱟᱛᱮ, ᱱᱩᱠᱩ ᱫᱟᱨᱣᱟᱲ ᱠᱟᱱᱟ ᱠᱚ, ᱟᱵᱚ ᱵᱚ ᱠᱷᱮᱨᱣᱟᱲᱚᱜ᱾ ᱚᱱᱠᱟᱛᱮ ᱱᱚᱣᱟ ᱫᱚ ᱯᱟᱪᱮᱫ ᱦᱮᱡ, ᱢᱟᱱᱮ ᱠᱚ ᱟᱹᱜᱩ ᱟᱠᱟᱫ᱾ ᱟᱨ ᱵᱟᱝᱠᱷᱟᱱ ᱡᱟᱦᱟᱱ ᱤᱛᱤᱦᱟᱥ ᱱᱚᱣᱟ ᱩᱛᱯᱚᱛᱛᱤ ᱨᱮᱭᱟᱜ ᱫᱚ ᱤᱧ ᱫᱚ ᱵᱟᱹᱧ ᱧᱮᱞ ᱧᱟᱢᱮᱫᱼᱟ᱾ ᱟᱨ ᱱᱤᱛ ᱫᱚ ᱡᱟᱦᱟᱸ ᱵᱟᱝ ᱞᱟᱹᱠᱛᱤᱭᱟᱜ ᱡᱤᱱᱤᱥ ᱠᱚᱫᱚ ᱵᱟᱹᱜᱤᱭᱟᱜ ᱫᱚᱨᱠᱟᱨ᱾ ᱟᱺᱰᱤ ᱠᱚ, ᱨᱩᱢᱩᱜ ᱠᱚ, ᱵᱩᱞᱩᱜ ᱠᱚ, ᱱᱚᱣᱟ ᱠᱚᱫᱚ ᱵᱤᱪᱟᱹᱨ ᱨᱮᱭᱟᱜ ᱠᱟᱛᱷᱟ ᱜᱮ ᱵᱟᱝ ᱠᱟᱱᱟ᱾ ᱟᱫᱚ ᱞᱟᱦᱟᱜ ᱨᱮᱭᱟᱜ ᱵᱤᱪᱟᱹᱨ ᱫᱚᱨᱠᱟᱨ᱾ ᱚᱞᱚᱜ ᱯᱟᱲᱦᱟᱜ ᱥᱟᱞᱟᱜ ᱛᱮ ᱥᱚᱢᱟᱡᱽ ᱥᱩᱫᱷᱟᱹᱨ, ᱨᱟᱡᱽᱱᱤᱛᱤ ᱠᱟᱛᱷᱟ ᱵᱤᱪᱟᱹᱨ, ᱢᱚᱦᱤᱞᱟ ᱠᱚ ᱥᱚᱢᱢᱟᱱ ᱟᱨ ᱚᱫᱷᱤᱠᱟᱨ ᱮᱢᱚᱜ᱾ ᱱᱤᱛ ᱥᱩᱯᱨᱤᱢ ᱠᱳᱨᱴ ᱮ ᱞᱟᱹᱭ ᱠᱮᱫᱟ, ᱢᱚᱦᱤᱞᱟ ᱠᱚ, ᱟᱹᱫᱤᱵᱟᱹᱥᱤ ᱢᱚᱦᱤᱞᱟ ᱦᱚᱸ ᱥᱚᱢᱯᱚᱛᱤ ᱨᱮᱭᱟᱜ ᱚᱫᱷᱤᱠᱟᱨ ᱧᱟᱢ ᱫᱚᱨᱠᱟᱨ᱾ ᱟᱫᱚ ᱟᱵᱚᱣᱟᱜ ᱥᱚᱢᱟᱡᱽ ᱨᱮᱢ ᱠᱩᱞᱤ ᱞᱮᱠᱚ ᱠᱷᱟᱱ ᱠᱚ ᱢᱮᱱᱟ, "ᱵᱟᱝᱜᱮ, ᱵᱟᱝᱜᱮ, ᱟᱵᱚ ᱫᱚ ᱠᱩᱲᱤ ᱠᱚᱫᱚ ᱚᱫᱷᱤᱠᱟᱨ ᱵᱟᱵᱚ ᱮᱢᱟ᱾" ᱟᱫᱚ ᱠᱩᱲᱤ ᱠᱚ ᱥᱩᱯᱨᱤᱢ ᱠᱳᱨᱴ ᱪᱮ ᱦᱟᱭ ᱠᱳᱨᱴ ᱠᱚ ᱥᱮᱱ ᱞᱮᱱᱠᱷᱟᱱ ᱢᱟ ᱮᱢᱚᱜ ᱦᱩᱭᱩᱜ ᱜᱮᱭᱟ ᱥᱮ᱾ ᱚᱸᱰᱮ ᱫᱚ ᱵᱟᱭ ᱜᱟᱱᱚᱜᱼᱟ, ᱟᱞᱮᱭᱟᱜ ᱥᱚᱢᱟᱡᱽ ᱫᱚ ᱱᱚᱝᱠᱟᱱᱟ᱾ ᱚᱠᱟ ᱥᱚᱢᱟᱡᱽ, ᱚᱠᱟ ᱫᱷᱚᱨᱢᱚ ᱵᱷᱟᱨᱚᱛ ᱫᱤᱥᱚᱢ ᱨᱮᱫᱚ ᱥᱚᱝᱵᱤᱫᱷᱟᱱ ᱠᱷᱚᱡ ᱫᱚ ᱵᱟᱭ ᱢᱟᱨᱟᱝᱟ᱾ ᱚᱱᱟᱛᱮ ᱢᱩᱥᱚᱞᱢᱟᱱ ᱠᱚᱣᱟᱜ ᱛᱤᱱ ᱛᱟᱞᱟᱠ, ᱥᱩᱯᱨᱤᱢ ᱠᱳᱨᱴ ᱮ ᱢᱮᱱ ᱠᱮᱜᱼᱟ ᱵᱟᱭ ᱪᱟᱞᱟᱜᱼᱟ, ᱱᱚᱣᱟ ᱫᱚ ᱠᱚᱲᱟ ᱠᱩᱲᱤ ᱨᱮ ᱵᱷᱮᱫᱽ ᱵᱷᱟᱣ ᱨᱮᱭᱟᱜ ᱠᱟᱛᱷᱟ ᱠᱟᱱᱟ᱾ ᱚᱱᱠᱟᱜᱮ ᱦᱤᱱᱫᱩ ᱢᱚᱱᱫᱤᱨ, ᱠᱮᱨᱚᱞ ᱨᱮᱭᱟᱜ ᱥᱟᱵᱨᱤᱢᱟᱞᱟ ᱢᱚᱱᱫᱤᱨ, ᱚᱸᱰᱮ ᱠᱩᱲᱤ ᱵᱟᱠᱚ ᱵᱚᱞᱚ ᱦᱚᱪᱚ ᱟᱠᱚ ᱛᱟᱦᱮᱸᱫ᱾ ᱥᱩᱯᱨᱤᱢ ᱠᱳᱨᱴ ᱮ ᱢᱮᱱ ᱠᱮᱜᱼᱟ ᱱᱚᱣᱟ ᱦᱚᱸ ᱵᱟᱭ ᱪᱟᱞᱟᱜᱼᱟ᱾ ᱟᱫᱚ ᱩᱱᱠᱩ ᱥᱟᱵᱨᱤ ᱵᱟᱞᱟ ᱠᱚ ᱢᱮᱱᱮᱫ ᱛᱟᱦᱮᱸᱫ, 500-600 ᱥᱟᱞ ᱠᱷᱚᱡ ᱟᱞᱮᱭᱟᱜ ᱯᱚᱨᱚᱢᱯᱚᱨᱟ ᱠᱟᱱᱟ᱾ ᱥᱩᱯᱨᱤᱢ ᱠᱳᱨᱴ ᱮ ᱢᱮᱛᱟᱫ ᱠᱚᱣᱟ ᱱᱚᱣᱟ ᱯᱚᱨᱚᱢᱯᱚᱨᱟ ᱠᱚᱫᱚ ᱵᱟᱭ ᱪᱟᱞᱟᱜᱼᱟ᱾ ᱟᱫᱚ ᱚᱱᱠᱟᱜᱮ ᱟᱵᱚ ᱦᱚᱸ ᱱᱤᱛ ᱱᱚᱝᱠᱟᱱ ᱪᱟᱨᱪᱟ ᱠᱚᱵᱚ ᱪᱟᱨᱪᱟᱭ ᱠᱷᱟᱱ, ᱤᱧᱟᱹᱜ ᱦᱤᱥᱟᱹᱵ ᱛᱮ ᱱᱚᱣᱟ ᱫᱚ ᱯᱨᱳᱜᱨᱮᱥᱤᱵᱷ ᱛᱷᱤᱝᱠᱤᱝ ᱫᱚ ᱵᱟᱝ ᱠᱟᱱᱟ᱾ ᱱᱚᱣᱟ ᱫᱚ ᱟᱹᱰᱤ ᱠᱚᱱᱯᱷᱤᱭᱩᱡᱤᱝ ᱟᱨ ᱢᱟᱱᱮ ᱥᱮᱱᱥᱤᱵᱚᱞ ᱜᱟᱞᱢᱟᱨᱟᱣ ᱜᱮ ᱵᱟᱝ ᱠᱟᱱᱟ᱾ ᱡᱚᱦᱟᱨ᱾ ᱟᱹᱰᱤ ᱟᱹᱰᱤ ᱥᱟᱨᱦᱟᱣ ᱟᱵᱚ ᱛᱟᱞᱟᱨᱮ ᱜᱚᱢᱠᱮ᱾ ᱱᱚᱢᱚᱥᱠᱟᱨ᱾ ᱟᱹᱰᱤ ᱱᱟᱯᱟᱭ ᱛᱮ ᱟᱵᱚ ᱥᱟᱱᱟᱢᱟᱜ ᱚᱱᱟ ᱡᱟᱦᱟᱸ ᱴᱚᱯᱤᱠ ᱥᱮ ᱵᱤᱥᱚᱭ ᱛᱟᱦᱞᱮ ᱟᱵᱚ ᱠᱟᱛᱷᱟ ᱵᱚ ᱠᱟᱛᱷᱟᱜ ᱠᱟᱱ ᱛᱟᱦᱮᱱᱟ, ᱮᱠᱫᱚᱢ ᱠᱞᱤᱭᱟᱨ ᱮ ᱵᱩᱡᱷᱟᱹᱣ ᱠᱮᱫ ᱵᱚᱱᱟ, ᱥᱟᱱᱟᱢ ᱠᱚᱜᱮ ᱵᱚ ᱵᱩᱡᱷᱟᱹᱣ ᱠᱮᱫᱟ᱾ ᱱᱚᱣᱟ ᱫᱚ ᱱᱤᱛᱚᱜ ᱵᱮᱦᱮᱥ ᱨᱮᱱᱟᱜ ᱡᱤᱱᱤᱥ ᱜᱮ ᱵᱟᱝ ᱠᱟᱱᱟ᱾ ᱟᱫᱚ ᱟᱵᱚ ᱟᱹᱫᱤᱵᱟᱹᱥᱤ ᱞᱮᱠᱟᱛᱮ ᱟᱵᱚᱱᱟᱜ ᱥᱟᱨᱱᱟ ᱡᱮ ᱱᱤᱛᱚᱜ ᱟᱵᱚᱱᱟᱜ ᱩᱭᱦᱟᱹᱨ ᱨᱮᱭᱟᱜ ᱠᱟᱱᱟ ᱟᱨ ᱞᱟᱦᱟᱜ ᱥᱮᱱ ᱛᱟᱲᱟᱢ ᱞᱟᱦᱟᱜ ᱨᱮᱱᱟᱜ ᱵᱤᱪᱟᱹᱨ ᱫᱚᱨᱥᱚᱱ ᱜᱮ ᱟᱵᱚᱱᱟᱜ ᱫᱚ ᱯᱟᱸᱡᱟ ᱫᱚᱨᱠᱟᱨ ᱠᱟᱱᱟ᱾ ᱛᱚ ᱫᱚᱦᱲᱟ ᱛᱮ ᱤᱧ ᱯᱟᱦᱴᱟ ᱥᱮᱫ ᱠᱷᱚᱱᱟᱜ ᱜᱚᱢᱠᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱟᱫᱚ ᱱᱚᱜᱼᱚᱭ 10ᱴᱟ ᱦᱚᱸ ᱵᱟᱡᱟᱣ ᱮᱱ ᱛᱟᱵᱚᱱᱟ, ᱯᱟᱨᱚᱢ ᱮᱱᱟ᱾ ᱟᱨ ᱡᱟᱦᱟᱸᱭ ᱡᱩᱫᱤ ᱟᱵᱚ ᱛᱟᱞᱟᱨᱮ ᱡᱩᱢᱤᱫ ᱵᱟᱠᱷᱮᱲ ᱞᱟᱹᱜᱤᱫ ᱵᱚ ᱥᱟᱯᱲᱟᱣ ᱟᱠᱟᱱᱟ, ᱛᱟᱦᱚᱞᱮ ᱠᱷᱟᱱ ᱡᱩᱢᱤᱫ ᱵᱟᱠᱷᱮᱲ ᱢᱟ ᱵᱟᱠᱷᱮᱲ ᱛᱟᱵᱚᱱ ᱯᱮ, ᱟᱨ ᱵᱟᱠᱷᱟᱡ ᱦᱟᱸᱜ ᱜᱚᱢᱠᱮ ᱡᱤᱨᱟᱹᱣ ᱠᱟᱛᱟ ᱵᱚᱱᱟ᱾ ᱢᱟ ᱤᱧ ᱯᱟᱦᱴᱟ ᱥᱮᱫ ᱠᱷᱚᱱ ᱥᱟᱱᱟᱢ ᱠᱚ ᱡᱚᱦᱟᱨ᱾ Kangaroo court.